ᱦᱮᱸ, ᱡᱚᱦᱟᱨ᱾ ᱛᱮᱦᱮᱧ ᱫᱚ 5ᱮᱭ ᱢᱮ, ᱢᱮᱱᱮᱫ ᱢᱟᱪᱮᱫ ᱢᱟᱦᱟ᱾ ᱱᱚᱣᱟ ᱢᱟᱪᱮᱫ ᱢᱟᱦᱟ ᱨᱮ ᱮᱛᱚᱦᱚᱵ ᱨᱮᱜᱮ ᱤᱧᱨᱮᱱ ᱜᱩᱨᱩ ᱠᱚ ᱚᱛ ᱡᱟᱯᱟᱜ ᱰᱚᱵᱚᱜ ᱡᱚᱦᱟᱨᱤᱧ ᱪᱟᱞ ᱟᱠᱚ ᱠᱟᱱᱟ᱾ ᱥᱟᱶᱛᱮ ᱟᱸᱡᱚᱢᱤᱭᱟᱹ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚ ᱛᱮᱦᱮᱧ ᱫᱚ ᱤᱝᱨᱮᱡᱤ 5th September ᱥᱮ 5ᱮᱭ ᱥᱮᱯᱴᱮᱢᱵᱚᱨ, ᱛᱮᱦᱮᱧ ᱫᱚ ᱢᱟᱪᱮᱫ ᱢᱟᱦᱟ᱾ ᱱᱚᱣᱟ ᱢᱟᱪᱮᱫ ᱢᱟᱦᱟ ᱨᱮ ᱢᱟᱪᱮᱫ ᱠᱚᱣᱟᱜ ᱚᱠᱟ ᱮᱱᱮᱢ ᱜᱮ ᱵᱟᱝ ᱧᱮᱞ ᱧᱟᱢᱚᱜ ᱠᱟᱱ ᱛᱟᱠᱚᱣᱟ᱾ ᱛᱮᱦᱮᱧ ᱢᱟᱪᱮᱫ ᱢᱟᱦᱟ ᱯᱟᱞᱚᱱ ᱦᱩᱭᱩᱜ ᱠᱟᱱᱟ ᱠᱟᱛᱷᱟᱡ, ᱢᱮᱱᱠᱷᱟᱱ ᱢᱟᱪᱮᱫ ᱠᱚᱣᱟᱜ ᱦᱚᱲᱢᱚ ᱜᱮ ᱱᱚᱰᱮ ᱵᱟᱝ ᱫᱤᱥᱟᱹᱜ ᱠᱟᱱᱟ᱾ ᱤᱧᱟᱹᱜ ᱟᱹᱭ ᱩᱢᱟᱹᱱ ᱥᱟᱭᱠᱟᱲᱟ 99 ᱵᱷᱟᱜᱽ, ᱥᱟᱭᱠᱟᱲᱟ 99 ᱦᱟᱹᱴᱤᱧ ᱵᱟᱝ ᱠᱚ ᱵᱟᱲᱟᱭᱟ ᱥᱮ ᱵᱟᱝ ᱠᱚ ᱥᱮᱴᱮᱨ ᱞᱮᱱᱟ ᱱᱚᱣᱟ ᱛᱮᱦᱮᱧ ᱢᱟᱪᱮᱫ ᱢᱟᱦᱟ ᱨᱮ᱾ ᱡᱟᱦᱟᱸ ᱞᱟᱹᱜᱤᱫ ᱛᱮ ᱢᱟᱪᱮᱫ ᱠᱚᱣᱟᱜ ᱢᱟᱹᱱ ᱢᱚᱦᱚᱛ ᱛᱟᱦᱮᱱᱟ, ᱟᱨ ᱱᱚᱣᱟ ᱞᱟᱦᱟ ᱡᱟᱦᱟᱸ ᱠᱚ ᱯᱟᱞᱟᱣ ᱦᱩᱭ ᱟᱠᱟᱱᱟ, ᱱᱟᱦᱟᱜ ᱫᱚ ᱢᱟᱪᱮᱫ ᱦᱩᱭᱩᱜ ᱞᱟᱹᱜᱤᱫ ᱚᱠᱚᱭᱟᱜ ᱦᱚᱸ ᱨᱟᱹᱡᱤ ᱜᱮ ᱵᱟᱹᱱᱩᱜ ᱛᱟᱠᱚᱣᱟ᱾ ᱡᱟᱦᱟᱸᱭ ᱡᱩᱫᱤ ᱢᱚᱱᱮ ᱛᱮᱠᱚ ᱪᱷᱩᱴᱟᱹᱣ ᱟᱠᱟᱱᱟ, ᱩᱱᱠᱩ ᱠᱚᱫᱚ ᱢᱟᱪᱮᱫ ᱞᱮᱠᱟᱱ ᱢᱟᱪᱮᱫ ᱢᱚᱱᱮᱭᱟᱱ ᱦᱚᱲ ᱫᱚᱠᱚ ᱯᱟᱞᱮᱱ ᱵᱟᱝ ᱠᱟᱱ᱾ ᱩᱱᱠᱩ ᱠᱚᱫᱚ ᱟᱠᱚᱣᱟᱜ ᱞᱟᱡ ᱞᱟᱫᱮ ᱠᱚ ᱪᱷᱩᱴᱟᱹᱣ ᱟᱠᱟᱱᱟ᱾ ᱟᱨᱦᱚᱸ ᱟᱭᱢᱟ ᱱᱚᱝᱠᱟ ᱠᱟᱨᱚᱱ ᱢᱮᱱᱟᱜᱼᱟ, ᱡᱟᱦᱟᱸ ᱫᱚ ᱢᱟᱪᱮᱫ ᱦᱩᱭᱩᱜᱚᱜ ᱨᱮᱭᱟᱜ᱾ ᱞᱟᱦᱟᱛᱮ ᱡᱟᱦᱟᱸᱭ ᱠᱚ ᱢᱟᱪᱮᱫ ᱠᱚ ᱠᱟᱹᱢᱤ ᱟᱠᱟᱫᱟ, ᱩᱱᱠᱩ ᱠᱚᱫᱚ ᱟᱭᱢᱟ ᱢᱟᱹᱱ ᱠᱚ ᱦᱟᱢᱮᱴ ᱟᱠᱟᱫᱟ ᱟᱨ ᱢᱟᱹᱱ ᱦᱚᱸᱠᱚ ᱧᱟᱢ ᱞᱮᱫ ᱛᱟᱦᱮᱸ ᱠᱟᱱᱟ᱾ ᱟᱨ ᱱᱟᱦᱟᱜ ᱢᱟ ᱢᱟᱪᱮᱫ ᱠᱚᱣᱟᱜ ᱢᱟᱹᱱ ᱢᱚᱦᱚᱛ ᱫᱚᱢᱮ ᱯᱟᱞᱮᱱ ᱵᱟᱝ ᱠᱚ ᱧᱟᱢ ᱮᱫᱟ᱾ ᱱᱟᱦᱟᱜ ᱢᱟ ᱡᱷᱚᱛᱚᱢ ᱜᱮ ᱢᱟᱪᱮᱫ, ᱫᱤᱥᱚᱢ ᱨᱮ ᱢᱟᱪᱮᱫ ᱨᱮᱭᱟᱜ ᱥᱟᱭᱠᱟᱲᱟ ᱫᱚ ᱯᱷᱩᱞᱯᱷᱤᱞ ᱥᱮ ᱯᱮᱨᱮᱡ ᱩᱛᱟᱹᱨ ᱟᱠᱟᱱᱟ᱾ ᱦᱮᱸ, ᱞᱟᱹᱭ ᱜᱟᱱᱚᱜᱼᱟ, ᱢᱟᱪᱮᱫ ᱠᱚᱣᱟᱜ ᱠᱚᱢ ᱢᱟᱪᱮᱫ ᱠᱚᱣᱟᱜ ᱢᱟᱹᱱ ᱥᱚᱱᱢᱟᱱ ᱠᱚᱢ ᱟᱠᱟᱱᱟ, ᱢᱮᱱᱠᱷᱟᱱ ᱩᱱᱠᱩ ᱠᱚᱣᱟᱜ ᱫᱟᱹᱱᱦᱟᱹ, ᱩᱱᱠᱩ ᱠᱚᱣᱟᱜ ᱥᱮᱞᱟᱨᱤ ᱟᱹᱰᱤ ᱛᱮᱫ ᱜᱮ ᱵᱟᱲᱦᱟᱣ ᱪᱟᱲᱦᱟᱣ ᱟᱠᱟᱱᱟ᱾ ᱤᱧ ᱢᱤᱫ ᱫᱤᱱ ᱢᱟᱪᱮᱫ ᱢᱟᱦᱟ ᱨᱮ ᱢᱟᱪᱮᱫ ᱥᱮ ᱴᱤᱪᱟᱨ, ᱴᱤᱪᱟᱨ ᱟᱹᱲᱟᱹ ᱨᱮᱭᱟᱜ ᱯᱩᱨᱟᱹ ᱢᱮᱱᱮᱫ ᱤᱧ ᱢᱮᱱᱮᱫ ᱛᱟᱦᱮᱸ ᱠᱟᱱᱟ᱾ ᱴᱤᱪᱟᱨ ᱟᱹᱲᱟᱹ ᱨᱮ ᱡᱟᱦᱟᱸ ᱟᱞᱯᱷᱟᱵᱮᱴ ᱠᱚ ᱥᱮ ᱡᱟᱦᱟᱸ ᱪᱤᱠᱤ ᱠᱚ ᱢᱮᱱᱟᱜᱼᱟ, ᱚᱱᱟ T, E, A, C, H, E, R, ᱦᱚᱸᱜᱼᱱᱟ ᱠᱚᱨᱮᱱᱟᱜ ᱢᱮᱱᱮᱫ ᱡᱩᱫᱤ ᱵᱚᱱ ᱯᱟᱸᱡᱟᱭᱟ, ᱛᱟᱦᱞᱮ T ᱢᱮᱱᱮᱫ ᱫᱚ ᱴᱮᱞᱮᱱᱴ, ᱡᱟᱦᱟᱸᱭ ᱜᱚᱢᱠᱮᱭᱟᱜ ᱴᱮᱞᱮᱱᱴ ᱢᱮᱱᱟᱜ ᱛᱟᱭᱟ ᱥᱮ ᱡᱟᱦᱟᱸᱭ ᱜᱚᱢᱠᱮ ᱫᱚᱭ ᱞᱟᱥᱮᱨ ᱦᱟᱛᱟᱝᱟ᱾ ᱚᱱᱟ ᱛᱟᱭᱚᱢ ᱨᱮ E, E ᱢᱮᱱᱮᱫ ᱫᱚ ᱤᱞᱤᱜᱮᱱᱴ, ᱤᱞᱤᱜᱮᱱᱴ ᱞᱟᱹᱭ ᱞᱮᱠᱷᱟᱱ ᱡᱟᱦᱟᱸᱭ ᱫᱚ ᱜᱷᱟᱥᱟᱣ ᱢᱟᱡᱟᱣ, ᱢᱮᱱᱫᱚ ᱜᱷᱟᱥᱟᱣ ᱢᱟᱡᱟᱣ ᱟᱠᱟᱱ ᱞᱟᱥᱮᱨ ᱦᱟᱛᱟᱝ᱾ ᱟᱨ ᱚᱱᱟ ᱯᱚᱨᱮ ᱨᱮᱭᱟᱜ A ᱫᱚ ᱮᱥᱟᱢ, ᱮᱥᱟᱢ ᱢᱮᱱᱛᱮ ᱫᱚ ᱚᱥᱟᱢᱵᱷᱮᱲ, ᱚᱥᱟᱫᱷᱟᱨᱚᱱ, ᱡᱟᱦᱟᱸ ᱫᱚ ᱮᱠᱥᱴᱨᱟ ᱚᱨᱰᱤᱱᱟᱨᱤ᱾ ᱟᱨ ᱚᱱᱟ ᱯᱚᱨᱮ ᱨᱮᱭᱟᱜ C, C ᱢᱮᱱ ᱞᱮᱠᱷᱟᱱ ᱚᱱᱟ ᱫᱚ ᱠᱮᱨᱮᱠᱴᱟᱨ ᱵᱩᱡᱷᱟᱹᱣᱚᱜᱼᱟ᱾ ᱠᱮᱨᱮᱠᱴᱟᱨ ᱫᱚ ᱪᱩᱨᱤᱛ, ᱢᱤᱫᱴᱮᱱ ᱜᱚᱢᱠᱮᱭᱟᱜ ᱪᱩᱨᱤᱛ, ᱪᱩᱨᱤᱛᱵᱟᱱ ᱦᱚᱲ᱾ ᱟᱨ ᱚᱱᱟ ᱯᱚᱨᱮ ᱨᱮᱭᱟᱜ ᱫᱚ ᱡᱟᱦᱟᱸ H, H ᱫᱚ ᱠᱟᱱᱟ ᱦᱮᱞᱯᱯᱷᱩᱞ᱾ ᱦᱮᱞᱯᱯᱷᱩᱞ ᱢᱮᱱᱛᱮ ᱫᱚ ᱜᱚᱜᱚᱲᱚᱣᱟᱱ ᱥᱮ ᱜᱚᱲᱚᱣᱟᱱ᱾ ᱟᱨ ᱚᱱᱟ ᱯᱚᱨᱮ ᱨᱮᱭᱟᱜ ᱡᱟᱦᱟᱸ E, ᱚᱱᱟ ᱫᱚ ᱦᱩᱭᱩᱜ ᱠᱟᱱᱟ ᱤᱯᱷᱤᱥᱤᱭᱮᱱᱴ, ᱡᱟᱦᱟᱸ ᱫᱚ ᱫᱟᱠᱷᱚᱞ ᱫᱟᱲᱮ ᱥᱮ ᱮᱵᱤᱞᱤᱴᱤ᱾ ᱟᱨ ᱢᱩᱪᱟᱹᱫ ᱨᱮ ᱡᱟᱦᱟᱸ R, ᱚᱱᱟ R ᱨᱮᱭᱟᱜ ᱢᱮᱱᱮᱫ ᱫᱚ ᱦᱩᱭᱩᱜ ᱠᱟᱱᱟ ᱨᱤᱞᱮᱥᱚᱱ᱾ ᱨᱤᱞᱮᱥᱚᱱ ᱢᱮᱱᱫᱚ ᱥᱟᱹᱜᱟᱹᱭ᱾ ᱛᱚ ᱦᱚᱸᱜᱼᱚ ᱱᱚᱣᱟ ᱮᱭᱟᱭ ᱜᱚᱴᱟᱝ ᱟᱹᱲᱟᱹ ᱠᱚ ᱟᱛᱮ ᱡᱟᱦᱟᱸ ᱢᱟᱪᱮᱫ ᱠᱟᱛᱷᱟ ᱥᱮ ᱴᱤᱪᱟᱨ ᱠᱟᱛᱷᱟ, ᱱᱚᱣᱟ ᱥᱟᱱᱟᱢ ᱟᱹᱲᱟᱹ ᱠᱚᱨᱮᱱᱟᱜ ᱜᱮ ᱢᱩᱪᱟᱹᱫ ᱠᱟᱛᱷᱟ ᱡᱚᱠᱷᱚᱱ ᱯᱟᱹᱴᱷᱩᱣᱟᱹ ᱠᱚ ᱥᱟᱢᱟᱝ ᱨᱮ ᱢᱮᱱ ᱦᱩᱭᱱᱟ, ᱢᱤᱫ ᱫᱤᱱ ᱟᱹᱰᱤ ᱢᱟᱲᱟᱝ ᱨᱮᱭᱟᱜ ᱠᱟᱛᱷᱟ, ᱡᱟᱦᱟᱸ ᱫᱚ ᱢᱤᱫᱴᱮᱱ ᱚᱱᱟ ᱠᱚᱢᱯᱟᱞᱥᱟᱨᱤ ᱵᱟᱝᱞᱟ ᱠᱞᱟᱥ ᱨᱤᱧ ᱠᱞᱟᱥᱮᱫ ᱛᱟᱦᱮᱸᱫᱼᱟ᱾ ᱚᱱᱟ ᱵᱟᱝᱞᱟ ᱠᱞᱟᱥ ᱨᱮᱱ ᱯᱟᱹᱴᱷᱩᱣᱟᱹ ᱠᱚ, ᱢᱟᱱᱮ ᱠᱚᱢᱯᱟᱞᱥᱟᱨᱤ ᱵᱟᱝᱞᱟ, ᱡᱟᱦᱟᱸ ᱫᱚ ᱡᱷᱚᱛᱚ ᱜᱮ ᱚᱸᱰᱮ ᱡᱷᱚᱛᱚ ᱞᱮᱠᱟᱱ ᱯᱟᱹᱴᱷᱩᱣᱟᱹ ᱠᱚ ᱛᱟᱦᱮᱱᱟ, BSc ᱠᱚ ᱛᱟᱦᱮᱱᱟ, BA ᱠᱚ ᱛᱟᱦᱮᱱᱟ, ᱛᱟᱨᱯᱚᱨᱮ ᱠᱚᱢᱟᱨᱥ ᱨᱮᱱ ᱠᱚ, ᱮᱢᱠᱚᱢ, ᱵᱤᱠᱚᱢ ᱠᱚ ᱛᱟᱦᱮᱱᱟ, ᱥᱟᱱᱟᱢ ᱯᱟᱹᱴᱷᱩᱣᱟᱹ ᱠᱚ ᱚᱸᱰᱮ ᱢᱤᱫ ᱫᱤᱱᱤᱧ ᱠᱩᱞᱤᱭᱮᱫ ᱠᱚ ᱛᱟᱦᱮᱸᱫ ᱡᱮ, ᱟᱪᱪᱷᱟ, ᱢᱮᱛᱟ ᱠᱚ ᱠᱟᱹᱱᱟᱹᱧ, ᱟᱯᱮᱭᱟᱜ ᱵᱷᱚᱵᱤᱥᱥᱚᱛ, ᱢᱟᱱᱮ ᱟᱯᱮ ᱫᱚ ᱟᱹᱠᱷᱤᱨ, ᱢᱟᱱᱮ ᱦᱟᱯᱮᱱ ᱫᱤᱱ ᱨᱮ ᱪᱤᱞᱤ ᱯᱮ ᱦᱩᱭᱩᱜᱼᱟ, ᱢᱟᱪᱮᱫ ᱚᱠᱚᱭ ᱠᱚᱯᱮ ᱦᱩᱭᱩᱜᱼᱟ? ᱩᱱ ᱢᱟᱨᱟᱝ ᱢᱤᱫᱴᱮᱱ ᱠᱞᱟᱥ ᱨᱮ ᱚᱠᱚᱭᱟᱜ ᱛᱤ ᱦᱚᱸ ᱵᱟᱠᱚ ᱛᱩᱞ ᱞᱮᱫᱟ, ᱠᱷᱟᱹᱞᱤ ᱢᱤᱫᱴᱟᱝ ᱥᱩᱢᱩᱝ ᱜᱤᱫᱽᱨᱟᱹ ᱥᱮ ᱯᱟᱹᱴᱷᱩᱣᱟᱹ ᱛᱤ ᱛᱩᱞ ᱠᱮᱫ ᱛᱟᱠᱚᱣᱟ᱾ ᱡᱚᱛᱚ ᱦᱚᱲᱟᱜ, ᱥᱟᱱᱟᱢ ᱯᱟᱹᱴᱷᱩᱣᱟᱹ ᱠᱚ ᱟᱫᱚ ᱢᱟᱪᱮᱫ ᱨᱮᱱᱟᱜ ᱟᱸᱥ ᱫᱚ ᱵᱟᱝ ᱵᱩᱴᱩᱧ ᱞᱮᱱ ᱛᱟᱠᱚᱣᱟ᱾ ᱢᱚᱞᱚᱝ ᱫᱚ ᱚᱱᱮ ᱜᱟᱹᱲᱤ ᱢᱚᱞᱚᱝ ᱮᱱ ᱛᱟᱠᱚᱣᱟ᱾ ᱟᱹᱰᱤ ᱫᱤᱱ ᱛᱟᱭᱚᱢ ᱨᱮᱱᱟᱜ ᱠᱟᱛᱷᱟ ᱚᱱᱟ ᱫᱚ᱾ ᱢᱮᱱᱮᱫ ᱢᱤᱫᱴᱮᱱ ᱵᱷᱟᱜᱮ ᱠᱞᱟᱥ ᱨᱮ ᱢᱤᱫ ᱫᱤᱱ ᱱᱚᱝᱠᱟᱧ ᱠᱩᱞᱤ ᱠᱮᱫ ᱠᱚᱨᱮ ᱱᱚᱝᱠᱟ ᱠᱚ ᱞᱟᱹᱭ ᱠᱮᱫᱟ, ᱠᱷᱟᱹᱞᱤ ᱢᱤᱫᱴᱮᱱ ᱥᱩᱢᱩᱝ ᱜᱮ ᱞᱟᱹᱭ ᱠᱮᱜᱼᱟᱭ᱾ ᱛᱚ ᱤᱧ ᱧᱮᱞ ᱠᱮᱫᱟ, ᱦᱟᱯᱮ ᱥᱮ ᱟᱨ ᱢᱤᱫᱴᱮᱱ ᱠᱩᱠᱞᱤ ᱩᱱᱠᱩ ᱛᱟᱞᱟᱨᱤᱧ ᱫᱚᱦᱚᱭᱟ᱾ ᱠᱩᱞᱤ ᱠᱮᱫ ᱠᱚᱣᱟᱹᱧ, "ᱟᱪᱪᱷᱟ, ᱚᱠᱚᱭ ᱠᱚ ᱤᱧᱡᱤᱱᱤᱭᱟᱨ ᱥᱟᱱᱟᱭᱮᱫ ᱯᱮᱭᱟ? ᱚᱠᱚᱭ ᱠᱚ ᱤᱧᱡᱤᱱᱤᱭᱟᱨ ᱯᱮ ᱦᱩᱭᱩᱜᱼᱟ?" ᱚᱱᱟ ᱞᱟᱹᱭ ᱥᱟᱶ ᱥᱟᱶᱛᱮ ᱯᱩᱨᱟᱹ ᱚᱱᱟ ᱪᱟᱱᱟᱪ ᱠᱟᱸᱫᱷᱟ ᱨᱮᱱ ᱯᱟᱹᱴᱷᱩᱣᱟᱹ ᱠᱚ ᱡᱷᱚᱛᱚᱢ ᱛᱤ ᱠᱚ ᱛᱩᱞ ᱠᱮᱫ ᱛᱟᱠᱚᱣᱟ᱾ ᱟᱨ ᱥᱩᱫᱷᱩ ᱢᱤᱫᱴᱟᱝ ᱥᱩᱢᱩᱝ ᱫᱚ ᱵᱟᱝ, ᱵᱟᱨᱭᱟ ᱛᱤ ᱦᱚᱸᱠᱚ ᱛᱩᱞ ᱠᱮᱫ ᱛᱟᱠᱚᱣᱟ᱾ ᱟᱨ ᱡᱟᱦᱟᱸ ᱛᱤᱱᱟᱹᱜ ᱛᱩᱞ ᱢᱟ ᱜᱟᱱᱚᱜ ᱠᱟᱱ, ᱚᱱᱟ ᱠᱷᱚᱱᱟᱜ ᱟᱨᱚ ᱡᱟᱹᱥᱛᱤ ᱵᱟᱲᱦᱟᱣ ᱪᱟᱲᱦᱟᱣ ᱛᱩᱞ ᱨᱮᱭᱟᱜ ᱠᱚ ᱪᱮᱥᱴᱟ ᱠᱮᱫᱟ᱾ ᱛᱚ ᱤᱧ ᱱᱚᱜᱼᱚ ᱱᱚᱝᱠᱟᱱ ᱤᱭᱟᱹ ᱠᱟᱛᱮᱧ ᱠᱩᱞᱤ ᱠᱮᱫ ᱠᱚᱣᱟ ᱡᱮ, "ᱟᱪᱪᱷᱟ, ᱪᱮᱫᱟᱜ ᱟᱯᱮ ᱤᱧᱡᱤᱱᱤᱭᱟᱨ ᱥᱟᱱᱟᱭᱮᱫ ᱯᱮᱭᱟ?" ᱟᱫᱚ ᱠᱚ ᱢᱮᱱᱮᱫᱼᱟ, "ᱜᱚᱢᱠᱮ, ᱚᱱᱟ ᱨᱮᱭᱟᱜ ᱟᱭᱢᱟ ᱠᱟᱨᱚᱱ ᱢᱮᱱᱟᱜᱼᱟ᱾" ᱟᱫᱚᱧ ᱢᱮᱛᱟ ᱠᱚ ᱠᱟᱱᱟ, ᱟᱵᱚ ᱡᱟᱦᱟᱸ ᱢᱟᱪᱮᱫ ᱨᱮᱭᱟᱜ ᱯᱮ ᱥᱠᱮᱞ, ᱡᱟᱦᱟᱸ ᱫᱚ international pay scale, international pay scale ᱨᱮ ᱢᱟᱪᱮᱫᱟᱜ ᱡᱟᱦᱟᱸ ᱥᱮᱞᱟᱨᱤ, ᱢᱟᱪᱮᱫᱟᱜ ᱡᱟᱦᱟᱸ ᱵᱮᱛᱚᱱ, ᱤᱧᱡᱤᱱᱤᱭᱟᱨᱟᱜ ᱵᱮᱛᱚᱱ ᱦᱚᱸ ᱮᱠᱤ ᱜᱮᱭᱟ, ᱢᱤᱫ ᱜᱮᱭᱟ᱾ ᱛᱟᱦᱚᱞᱮ ᱪᱮᱫᱟᱜ ᱟᱯᱮ ᱤᱧᱡᱤᱱᱤᱭᱟᱨ ᱥᱟᱱᱟᱭᱮᱫ ᱯᱮᱭᱟ? ᱢᱤᱫᱴᱮᱱ ᱜᱤᱫᱽᱨᱟᱹ ᱟᱫᱚ ᱵᱟᱹᱭ ᱵᱟᱹᱭᱛᱮ ᱵᱮᱨᱮᱫ ᱠᱟᱛᱮ ᱞᱟᱹᱭ ᱠᱮᱫᱟᱭ, "ᱜᱚᱢᱠᱮ, ᱵᱮᱛᱚᱱ ᱢᱟ ᱢᱤᱫ ᱜᱮ, ᱢᱮᱱᱠᱷᱟᱱ ᱟᱭ ᱛᱚ ᱟᱨ ᱵᱟᱝ ᱠᱚᱢᱟ᱾" ᱟᱥᱚᱞᱮ ᱢᱤᱫᱴᱟᱝ ᱢᱟᱪᱮᱫ ᱫᱚ ᱡᱟᱹᱛᱤᱭᱟᱜ ᱡᱤᱭᱚᱱ ᱨᱮ ᱛᱤᱱᱟᱹᱜ ᱡᱮ ᱢᱚᱦᱚᱛ ᱟᱱᱟᱭ, ᱛᱤᱱᱟᱹᱜ ᱡᱮ ᱜᱚᱨᱚᱵ ᱟᱱᱟᱭ, ᱢᱤᱫᱴᱟᱝ ᱦᱩᱰᱤᱧ ᱠᱟᱹᱦᱱᱤ ᱛᱮ ᱚᱱᱟ ᱠᱟᱹᱴᱤᱡ ᱤᱧ ᱞᱟᱹᱭ ᱥᱚᱫᱚᱨ ᱨᱮᱱᱟᱜ ᱤᱧ ᱨᱤᱠᱟᱹᱭᱮᱫ ᱛᱟᱵᱚᱱᱟ᱾ ᱛᱮᱦᱮᱧ ᱫᱚ ᱚᱱᱟ ᱢᱟᱪᱮᱫ ᱢᱟᱦᱟ ᱨᱮᱭᱟᱜ ᱛᱟᱛᱯᱚᱨᱡᱚ ᱥᱮ ᱜᱩᱨᱩᱛᱛᱚᱯᱩᱨᱱᱚ ᱥᱟᱶ ᱥᱟᱶᱛᱮ ᱤᱧᱟᱹᱜ ᱠᱟᱛᱷᱟ ᱠᱚ ᱠᱟᱹᱴᱤᱡ ᱤᱧ ᱞᱟᱹᱭᱟ᱾ ᱚᱱᱟ ᱠᱟᱛᱷᱟ ᱛᱟᱞᱟ ᱛᱮᱜᱮ ᱤᱧ ᱢᱟᱪᱮᱫ ᱢᱟᱦᱟ ᱨᱮᱭᱟᱜ ᱛᱟᱛᱯᱚᱨᱡᱚᱧ ᱞᱟᱹᱭ ᱥᱚᱫᱚᱨ ᱨᱮᱱᱟᱜ ᱤᱧ ᱪᱮᱥᱴᱟᱭᱟ᱾ ᱤᱧ ᱦᱩᱰᱤᱧ ᱠᱷᱚᱱ ᱜᱮ ᱢᱤᱫᱴᱟᱝ ᱟᱸᱥ ᱛᱟᱦᱮᱸ ᱠᱟᱱ ᱛᱤᱧᱟᱹ ᱡᱮ ᱤᱧ ᱢᱟᱨᱟᱝ ᱠᱟᱛᱮ ᱥᱟᱶᱦᱮᱫ ᱠᱟᱛᱮᱧ ᱯᱟᱲᱦᱟᱜᱼᱟ, ᱥᱟᱶᱦᱮᱫ ᱤᱫᱤ ᱠᱟᱛᱮᱧ ᱯᱟᱲᱦᱟᱜᱼᱟ᱾ ᱪᱮᱫ ᱞᱮᱠᱟ ᱱᱚᱝᱠᱟᱧ ᱟᱹᱦᱤ ᱵᱷᱟᱹᱵᱤᱭᱮᱫ ᱛᱟᱦᱮᱸ ᱠᱟᱱᱟ, ᱠᱤᱱᱛᱩ ᱠᱚᱞᱮᱡᱽ ᱨᱮ ᱨᱟᱠᱟᱵ ᱠᱟᱛᱮ ᱮᱢᱚᱱ ᱢᱤᱫᱴᱟᱝ ᱢᱟᱪᱮᱫ ᱥᱟᱶ ᱤᱧ ᱩᱯᱨᱩᱢᱮᱱᱟ, ᱮᱢᱚᱱ ᱢᱤᱫᱴᱟᱝ ᱢᱟᱪᱮᱫ ᱤᱧ ᱧᱟᱢ ᱠᱮᱫᱮᱭᱟ, ᱡᱟᱦᱟᱸᱭ ᱫᱚ ᱦᱩᱭᱩᱜ ᱠᱟᱱᱟ ᱮᱠᱟᱣᱩᱱᱴᱮᱱᱥᱤ ᱨᱮᱱ ᱢᱟᱪᱮᱫ᱾ ᱤᱧ ᱡᱩᱫᱤ ᱡᱟᱦᱟᱸᱭ ᱠᱩᱞᱤᱧᱟ ᱡᱮ ᱟᱢᱤᱡ ᱡᱷᱚᱛᱚ ᱠᱷᱚᱱ ᱥᱚᱨᱮᱥ ᱢᱟᱪᱮᱫ ᱫᱚ ᱚᱠᱚᱭ, ᱛᱟᱦᱚᱞᱮ ᱤᱧ ᱢᱤᱫ ᱰᱚᱸᱰᱮᱠ ᱛᱤᱧ ᱞᱟᱹᱭᱟ, ᱩᱱᱤ ᱩᱱᱤᱜᱮ ᱡᱟᱦᱟᱸᱭ ᱫᱚ ᱤᱧᱤᱡ ᱮᱠᱟᱣᱩᱱᱴᱮᱱᱥᱤ ᱨᱮᱱ ᱢᱟᱪᱮᱫ᱾ ᱛᱟᱦᱚᱞᱮ ᱩᱱᱤᱜᱮ ᱥᱚᱨᱮᱥ ᱢᱟᱪᱮᱫ ᱜᱚᱢᱠᱮ ᱫᱚ ᱠᱟᱱᱟᱭ᱾ ᱩᱱᱤ ᱜᱚᱢᱠᱮ ᱫᱚ ᱟᱹᱰᱤ ᱚᱥᱟᱢᱵᱷᱮᱲ ᱜᱮᱭᱟᱭ᱾ ᱩᱱᱤ ᱡᱮᱢᱚᱱ ᱚᱱᱟ ᱥᱟᱛᱟᱢ ᱨᱮ ᱱᱚᱝᱠᱟᱱ ᱫᱟᱠᱷᱚᱞ ᱛᱟᱭ ᱡᱮ ᱢᱚᱱᱮ ᱦᱩᱭᱩᱜᱼᱟ ᱥᱟᱱᱟᱢ ᱢᱮᱫ ᱥᱟᱢᱟᱝ ᱨᱮ ᱡᱷᱟᱞᱠᱟᱣ ᱨᱟᱠᱟᱵ ᱦᱚᱪᱚ ᱫᱟᱲᱮᱭᱟᱜᱼᱟᱭ᱾ ᱱᱚᱝᱠᱟ ᱵᱷᱟᱵᱛᱮ ᱯᱟᱲᱦᱟᱣ ᱞᱮᱫ ᱞᱮᱭᱟᱭ, ᱯᱟᱲᱦᱟᱣᱮᱫ ᱞᱮ ᱛᱟᱦᱮᱸᱫ ᱮ, ᱡᱮ ᱡᱷᱚᱛᱚᱣᱟᱜ ᱚᱱᱟ ᱡᱷᱟᱨᱱᱟ ᱫᱟᱜ ᱞᱮᱠᱟ ᱯᱩᱥᱴᱟᱹᱣ ᱯᱩᱥᱴᱤ ᱧᱮᱞ ᱧᱟᱢᱚᱜ ᱠᱟᱱ ᱛᱟᱦᱮᱸᱫ᱾ ᱥᱟᱱᱟᱢᱟᱜ ᱞᱮ ᱟᱸᱜᱚᱪ ᱫᱟᱲᱮᱭᱟᱜ ᱠᱟᱱ ᱛᱟᱦᱮᱸᱫ, ᱵᱩᱡᱷᱟᱹᱣ ᱥᱟᱹᱛ ᱫᱟᱲᱮᱭᱟᱜ ᱠᱟᱱ ᱛᱟᱦᱮᱸᱫ᱾ ᱱᱩᱱᱟᱹᱜ ᱨᱤᱞᱟᱹᱢᱟᱞᱟ ᱩᱱᱤ ᱜᱚᱢᱠᱮᱭᱟᱜ ᱵᱩᱡᱷᱟᱹᱣ ᱨᱮᱭᱟᱜ ᱫᱟᱲᱮ ᱛᱟᱦᱮᱸ ᱠᱟᱱ ᱛᱟᱭᱟ᱾ ᱟᱞᱮ ᱠᱚᱝᱠᱟᱭᱤᱡ ᱞᱮᱠᱟ ᱟᱡᱟᱜ ᱛᱟᱭᱚᱢ ᱛᱟᱭᱚᱢ ᱛᱮ ᱯᱟᱸᱡᱟ ᱞᱮ ᱫᱷᱩᱨᱟᱹᱣ ᱮᱱᱟ᱾ ᱩᱱᱤᱭᱟᱜ ᱨᱚᱲ, ᱩᱱᱤᱭᱟᱜ ᱵᱩᱡᱷᱟᱹᱣ ᱫᱟᱲᱮ ᱟᱞᱮ ᱴᱷᱮᱱ ᱫᱚ ᱢᱟᱨᱥᱟᱞ ᱞᱮᱠᱟ ᱛᱟᱨᱟᱥ ᱧᱮᱞ ᱧᱟᱢ ᱮᱱᱟ᱾ ᱛᱚ ᱢᱤᱫ ᱫᱤᱱ ᱟᱞᱮ ᱥᱟᱱᱟᱢ ᱠᱞᱟᱥ ᱨᱮ ᱢᱮᱱᱟᱜ ᱞᱮᱭᱟ, ᱩᱱᱤ ᱢᱟᱪᱮᱫᱟᱜ ᱠᱞᱟᱥ ᱦᱩᱭᱩᱜ ᱠᱟᱱᱟ᱾ ᱠᱞᱟᱥ ᱠᱞᱟᱥ ᱛᱮ ᱛᱤᱱ ᱨᱮᱪᱚ ᱚᱠᱛᱚ ᱦᱩᱭ ᱟᱠᱟᱱᱟ, ᱟᱨ ᱩᱱ ᱚᱠᱛᱚ ᱫᱚ ᱠᱞᱟᱥ ᱨᱮᱱᱟᱜ ᱚᱠᱛᱚ ᱛᱟᱦᱮᱸ ᱠᱟᱱᱟ 1 ᱜᱷᱚᱱᱴᱟ᱾ ᱛᱤᱱ ᱨᱮᱪᱚ ᱠᱞᱟᱥ ᱦᱩᱭ ᱠᱟᱱᱟ, 1 ᱜᱷᱚᱱᱴᱟ ᱯᱟᱨᱚᱢ ᱟᱠᱟᱱᱟ, ᱚᱠᱚᱭ ᱦᱚᱸ ᱵᱟᱝᱞᱮ ᱵᱟᱰᱟᱭ ᱫᱟᱲᱮ ᱠᱟᱣᱫᱟ᱾ ᱢᱚᱱᱮ ᱦᱩᱭᱩᱜ ᱠᱟᱱᱟ 10 ᱢᱤᱱᱤᱴ ᱜᱟᱱ ᱠᱞᱟᱥ ᱦᱩᱭ ᱟᱠᱟᱱᱟ᱾ 10 ᱢᱤᱱᱤᱴ ᱵᱷᱤᱛᱨᱤ ᱨᱮ ᱛᱚ ᱚᱠᱚᱭ ᱪᱚ ᱱᱚᱣᱟ ᱠᱞᱟᱥ, ᱢᱟᱱᱮ ᱱᱚᱣᱟ ᱥᱚᱨᱚᱜᱽ ᱯᱩᱨᱤ ᱞᱮᱠᱟᱱ ᱠᱞᱟᱥ ᱨᱟᱹᱯᱩᱫ ᱞᱟᱹᱜᱤᱫ ᱥᱮ ᱵᱷᱚᱱᱰᱚᱨ ᱦᱚᱪᱚᱭ ᱞᱟᱹᱜᱤᱫ ᱡᱮ ᱜᱷᱚᱱᱴᱟ ᱠᱚ ᱫᱟᱞ ᱟᱠᱟᱫᱟ᱾ ᱢᱮᱱᱠᱷᱟᱱ ᱜᱷᱩᱲᱤ ᱥᱮᱫ ᱠᱚᱭᱚᱜ ᱠᱟᱛᱮ ᱞᱮ ᱧᱮᱞ ᱠᱮᱫᱟ, ᱵᱟᱝ, 1 ᱜᱷᱚᱱᱴᱟ ᱜᱮ ᱯᱟᱨᱚᱢ ᱟᱠᱟᱱᱟ᱾ ᱛᱤᱱ ᱨᱮᱪᱚ ᱯᱟᱨᱚᱢ ᱟᱠᱟᱱᱟ, ᱚᱠᱛᱚ ᱫᱤᱥᱟᱹ ᱜᱮ ᱵᱟᱹᱱᱩᱜᱼᱟ᱾ ᱱᱚᱜᱼᱚ ᱱᱚᱝᱠᱟᱱ ᱚᱥᱟᱢᱵᱷᱮᱲ ᱢᱟᱪᱮᱫ ᱮ ᱛᱟᱦᱮᱸ ᱠᱟᱱᱟ, ᱡᱟᱦᱟᱸᱭ ᱫᱚ ᱦᱩᱱᱟᱹᱝ ᱟᱞᱮ ᱚᱱᱟ ᱮᱠᱟᱣᱩᱱᱴᱮᱱᱥᱤ ᱛᱮᱞᱮ ᱯᱟᱲᱦᱟᱣ ᱞᱮᱱᱠᱷᱟᱱ ᱱᱤᱛᱚᱜ ᱦᱳᱭᱛᱳ ᱱᱚᱜᱼᱚ ᱱᱟ ᱟᱯᱮ ᱥᱟᱢᱟᱝ ᱨᱮ ᱱᱚᱰᱮ ᱫᱚ ᱤᱧ ᱫᱚ ᱚᱦᱚᱧ ᱞᱟᱹᱭ ᱠᱮᱭᱟ, ᱤᱧ ᱫᱚ ᱦᱳᱭᱛᱳ ᱮᱠᱟᱣᱩᱱᱴᱮᱱᱥᱤ ᱨᱤᱱᱤᱡ ᱢᱤᱫᱴᱮᱱ ᱢᱟᱪᱮᱫ ᱜᱤᱧ ᱦᱩᱭ ᱠᱚᱜᱼᱟ᱾ ᱛᱚ ᱠᱚᱭᱮᱠ ᱫᱤᱱ ᱛᱟᱭᱚᱢ, ᱠᱚᱭᱮᱠ ᱫᱤᱱ ᱵᱷᱤᱛᱨᱤ ᱨᱮᱜᱮ ᱜᱚᱴᱟ ᱠᱤᱫᱟᱹᱧ, ᱡᱩᱫᱤ ᱯᱟᱲᱦᱟᱣ ᱦᱩᱭᱩᱜᱼᱟ, ᱛᱟᱦᱞᱮ ᱯᱟᱲᱦᱟᱣ ᱦᱩᱭᱩᱜ ᱠᱷᱟᱱ ᱮᱠᱟᱣᱩᱱᱴᱮᱱᱥᱤ ᱛᱮᱜᱮ ᱯᱟᱲᱦᱟᱣ ᱦᱩᱭᱩᱜᱼᱟ᱾ ᱠᱤᱱᱛᱩ ᱢᱮᱱᱠᱷᱟᱱ ᱠᱤᱪᱷᱩ ᱫᱤᱱ ᱛᱟᱭᱚᱢ ᱠᱷᱟᱱ ᱜᱮ ᱩᱱᱤ ᱜᱚᱢᱠᱮ ᱚᱱᱟ ᱠᱚᱞᱮᱡᱽ ᱠᱷᱚᱱ ᱴᱨᱟᱱᱥᱯᱷᱟᱨ ᱦᱟᱛᱟᱣ ᱠᱟᱛᱮ ᱮᱴᱟᱜ ᱠᱚᱞᱮᱡᱽ ᱨᱮ ᱪᱟᱞᱟᱣ ᱮᱱᱟ, ᱢᱚᱞᱚᱝ ᱯᱷᱮᱨᱛᱟᱭᱮᱱᱟ᱾ ᱪᱮᱫᱟᱜ ᱥᱮ ᱚᱱᱟ ᱯᱚᱨᱮ ᱨᱤᱱᱤᱡ ᱡᱟᱦᱟᱸᱭ ᱜᱚᱢᱠᱮ ᱦᱮᱡ ᱮᱱᱟ, ᱱᱩᱱᱟᱹᱜ ᱮ ᱠᱷᱟᱨᱟᱯ ᱫᱚ, ᱱᱩᱱᱟᱹᱜ ᱮ ᱠᱷᱟᱨᱟᱯ ᱫᱚ, ᱮᱠᱟᱣᱩᱱᱴᱮᱱᱥᱤ ᱪᱮᱛᱟᱱ ᱨᱮ ᱟᱫᱚ ᱠᱟᱹᱴᱤᱡ ᱦᱚᱸ ᱟᱞᱮ ᱵᱟᱞᱮ ᱵᱩᱡᱽ ᱥᱟᱹᱛ ᱫᱟᱲᱮᱭᱟᱜ ᱠᱟᱱ ᱛᱟᱦᱮᱸᱫ ᱩᱱᱤᱭᱟᱜ ᱠᱟᱛᱷᱟ ᱠᱚ᱾ ᱩᱱᱤ ᱜᱚᱢᱠᱮ ᱱᱚᱝᱠᱟᱭ ᱠᱷᱟᱨᱟᱯᱟ᱾ ᱩᱱ ᱫᱚ ᱢᱚᱱᱮ ᱦᱩᱭᱱᱟ, ᱢᱚᱱᱮ ᱦᱚᱸ ᱟᱨᱚ ᱥᱚᱞᱚᱢ ᱞᱚᱴᱚᱢ ᱮᱱᱟ᱾ ᱢᱚᱱᱮ ᱦᱩᱭᱱᱟ, ᱢᱮᱫ ᱨᱤᱯᱤᱫ ᱥᱟᱶᱛᱮ ᱢᱚᱱᱮ ᱯᱟᱞᱴᱟᱣ ᱮᱱᱟ, ᱡᱮ ᱥᱤᱫᱽᱫᱷᱟᱱᱛᱚ ᱦᱚᱸ ᱯᱟᱞᱴᱟᱣ ᱮᱱᱟ᱾ ᱪᱮᱫᱟᱜ? ᱡᱩᱫᱤ ᱵᱟᱝ ᱯᱟᱲᱦᱟᱜ ᱦᱩᱭᱩᱜ ᱠᱷᱟᱱ, ᱵᱟᱝ ᱯᱟᱲᱦᱟᱜ ᱦᱩᱭᱩᱜ ᱠᱷᱟᱱ, ᱚᱱᱟ ᱫᱚ ᱦᱩᱭᱩᱜ ᱠᱟᱱᱟ ᱮᱠᱟᱣᱩᱱᱴᱮᱱᱥᱤ᱾ ᱟᱥᱚᱞᱮ ᱤᱧ ᱫᱚ ᱱᱚᱰᱮ ᱢᱮᱱ ᱥᱟᱱᱟᱧ ᱠᱟᱱᱟ ᱡᱮ ᱢᱤᱫᱴᱮᱱ ᱢᱟᱪᱮᱫ ᱟᱭᱟᱜ ᱚᱠᱟ ᱞᱮᱠᱟᱱ ᱫᱟᱲᱮ ᱛᱟᱦᱮᱸ ᱞᱮᱱᱠᱷᱟᱱ ᱯᱟᱹᱴᱷᱩᱣᱟᱹ ᱠᱚ ᱩᱱᱤ ᱚᱱᱠᱟᱭ ᱵᱩᱡᱽ ᱦᱚᱪᱚ ᱫᱟᱲᱮᱭᱟᱠᱚᱣᱟ, ᱟᱨ ᱟᱭᱟᱜ ᱚᱱᱟ ᱫᱟᱠᱷᱚᱞ ᱫᱟᱲᱮ ᱛᱮᱜᱮ ᱯᱟᱹᱴᱷᱩᱣᱟᱹ ᱠᱚ ᱟᱠᱚ ᱠᱚ ᱟᱠᱚᱣᱟᱜ ᱛᱟᱭᱚᱢ ᱛᱮᱠᱚ ᱵᱩᱡᱩᱨ ᱫᱟᱲᱮᱭᱟᱜᱼᱟ, ᱟᱨ ᱚᱱᱟ ᱥᱟᱛᱟᱢ ᱨᱮ ᱟᱠᱚᱣᱟᱜ ᱟᱸᱜᱚᱪ ᱫᱟᱲᱮ ᱥᱤᱨᱡᱟᱹᱣ ᱫᱟᱲᱮᱭᱟᱜᱼᱟ᱾ ᱢᱤᱫᱴᱟᱝ ᱢᱟᱪᱮᱫ ᱢᱤᱫᱴᱟᱝ ᱢᱟᱹᱱᱢᱤᱭᱟᱜ ᱡᱤᱭᱚᱱ ᱨᱮ ᱛᱤᱱᱟᱹᱜ ᱡᱮ ᱫᱟᱢᱟᱱᱟ᱾ ᱤᱧ ᱡᱩᱫᱤ ᱩᱱᱤ ᱴᱷᱮᱱ ᱵᱟᱹᱧ ᱯᱟᱲᱦᱟᱣ ᱠᱚᱜᱼᱟ, ᱛᱟᱦᱚᱞᱮ ᱦᱳᱭᱛᱳ, ᱤᱧ ᱡᱩᱫᱤ ᱩᱱᱤ ᱴᱷᱮᱱ ᱜᱤᱧ ᱯᱟᱲᱦᱟᱣ ᱠᱚᱜᱼᱟ, ᱛᱟᱦᱚᱞᱮ ᱦᱳᱭᱛᱳ ᱱᱚᱰᱮ ᱫᱚ ᱵᱟᱹᱧ ᱦᱮᱡ ᱠᱚᱜᱼᱟ ᱟᱨ ᱱᱚᱰᱮ ᱫᱚ ᱵᱟᱹᱧ ᱨᱚᱲ ᱠᱮᱭᱟ᱾ ᱡᱟᱦᱟᱸᱭᱮᱱ ᱜᱮ, ᱢᱤᱫᱴᱟᱝ ᱩᱱ ᱢᱟᱨᱟᱝ ᱥᱠᱩᱞ, ᱢᱤᱫᱴᱟᱝ ᱠᱚᱞᱮᱡᱽ, ᱢᱤᱫᱴᱟᱝ ᱢᱟᱦᱟᱵᱤᱨᱫᱟᱹᱜᱟᱲ ᱥᱮ ᱢᱤᱫᱴᱟᱝ ᱤᱭᱩᱱᱤᱵᱷᱟᱨᱥᱤᱴᱤ, ᱚᱱᱟ ᱤᱭᱩᱱᱤᱵᱷᱟᱨᱥᱤᱴᱤ ᱠᱚᱨᱮ ᱟᱭᱢᱟ ᱠᱤᱪᱷᱩ ᱛᱟᱦᱮᱱᱟ, ᱡᱮᱞᱮᱠᱟ ᱫᱟᱞᱟᱱ ᱛᱟᱦᱮᱱᱟ, ᱡᱮᱞᱮᱠᱟ ᱪᱚᱠ ᱰᱟᱥᱴᱟᱨ ᱛᱟᱦᱮᱱᱟ, ᱡᱮᱞᱮᱠᱟ ᱢᱟᱪᱮᱫ ᱠᱚ ᱛᱟᱦᱮᱱᱟ, ᱡᱮᱞᱮᱠᱟ ᱯᱟᱹᱴᱷᱩᱣᱟᱹ ᱠᱚ ᱛᱟᱦᱮᱱᱟ, ᱢᱟᱴᱷ ᱛᱟᱦᱮᱱᱟ, ᱵᱟᱜᱟᱱ ᱛᱟᱦᱮᱱᱟ, ᱴᱮᱠᱱᱤᱠᱮᱞ ᱡᱮ ᱡᱤᱱᱤᱥ ᱠᱚ ᱛᱟᱦᱮᱱᱟ᱾ ᱟᱨ ᱟᱹᱰᱤ ᱠᱤᱪᱷᱩ ᱛᱟᱦᱮᱱᱟ᱾ ᱠᱤᱱᱛᱩ ᱡᱷᱚᱛᱚ ᱠᱷᱚᱱ ᱥᱚᱨᱮᱥ ᱫᱚ ᱚᱠᱚᱭ? ᱡᱷᱚᱛᱚ ᱠᱷᱚᱱ ᱥᱚᱨᱮᱥ ᱫᱚ ᱢᱤᱫᱴᱟᱝ ᱢᱟᱪᱮᱫ᱾ ᱢᱤᱫᱴᱟᱝ ᱢᱟᱪᱮᱫ ᱮ ᱦᱩᱭᱩᱜ ᱠᱟᱱᱟ ᱡᱷᱚᱛᱚ ᱠᱷᱚᱱ ᱥᱚᱨᱮᱥ ᱢᱟᱪᱮᱫ᱾ ᱩᱱᱤ ᱢᱟᱪᱮᱫ ᱡᱩᱫᱤ ᱢᱟᱨᱟᱝ ᱮ ᱦᱩᱭᱩᱜᱼᱟ, ᱛᱟᱦᱚᱞᱮ ᱥᱟᱱᱟᱢ ᱡᱟᱹᱛᱤ ᱡᱩᱜᱽ, ᱥᱟᱱᱟᱢ ᱡᱩᱜᱽ ᱨᱮᱱ ᱦᱚᱲ ᱠᱚ ᱢᱟᱨᱟᱝᱚᱜᱼᱟ᱾ ᱪᱮᱫᱟᱜ ᱥᱮ ᱟᱵᱚ ᱵᱚᱱ ᱵᱟᱲᱟᱭᱟ ᱥᱚᱠᱨᱮᱴᱤᱥᱟᱜ ᱠᱟᱛᱷᱟ᱾ ᱥᱚᱠᱨᱮᱴᱤᱥ ᱮ ᱡᱟᱱᱟᱢ ᱞᱮᱱ ᱠᱷᱟᱹᱛᱤᱨ ᱜᱮ ᱯᱞᱮᱴᱳᱭ ᱡᱟᱱᱟᱢ ᱞᱮᱱᱟ᱾ ᱥᱚᱠᱨᱮᱴᱤᱥ ᱥᱤᱥᱥᱚ ᱫᱚ ᱦᱩᱭᱩᱜ ᱠᱟᱱᱟ ᱯᱞᱮᱴᱳ᱾ ᱯᱞᱮᱴᱳᱭ ᱡᱟᱱᱟᱢ ᱞᱮᱱ ᱠᱷᱟᱹᱛᱤᱨ ᱜᱮ ᱮᱨᱤᱥᱴᱚᱴᱮᱞᱮ ᱡᱟᱱᱟᱢ ᱞᱮᱱᱟ᱾ ᱟᱨ ᱮᱨᱤᱥᱴᱚᱴᱮᱞᱮ ᱡᱟᱱᱟᱢ ᱞᱮᱱ ᱠᱷᱟᱹᱛᱤᱨ ᱜᱮ ᱟᱞᱮᱠᱡᱟᱱᱰᱟᱨ ᱡᱟᱱᱟᱢ ᱞᱮᱱᱟ᱾ ᱛᱚ ᱩᱱᱠᱩ ᱡᱮ ᱜᱩᱨᱩ, ᱱᱩᱠᱩ ᱡᱟᱦᱟᱸᱭᱟᱜ ᱮᱱᱮᱢ, ᱡᱟᱦᱟᱸᱭ ᱟᱞᱮᱠᱡᱟᱱᱰᱟᱨ ᱫᱚ ᱱᱚᱣᱟ ᱡᱮᱜᱮᱛ ᱨᱮ ᱥᱮᱯᱮᱧ ᱫᱚᱦᱚ ᱫᱟᱲᱮᱭᱟᱜ ᱛᱟᱦᱮᱸᱫ ᱟᱭᱢᱟ ᱫᱤᱱ ᱫᱷᱩᱨᱤᱭᱟᱹ᱾ ᱛᱚ ᱛᱚᱵᱮ ᱥᱚᱠᱨᱮᱴᱤᱥᱟᱜ ᱟᱨ ᱢᱤᱫᱴᱟᱝ ᱫᱷᱟᱨᱟ ᱛᱟᱦᱮᱸ ᱠᱟᱱ ᱛᱟᱭᱟ᱾ ᱩᱱᱤᱭᱟᱜ ᱢᱤᱫᱴᱟᱝ ᱫᱷᱟᱨᱟ ᱢᱮᱱᱟᱜᱼᱟ, ᱡᱟᱦᱟᱸ ᱫᱚ ᱩᱱᱤ ᱨᱮᱱ ᱟᱨ ᱢᱤᱫ ᱪᱮᱞᱟᱭ ᱛᱟᱦᱮᱸ ᱠᱟᱱᱟ, ᱡᱟᱦᱟᱸ ᱫᱚᱠᱚ ᱢᱮᱛᱟᱭᱟ ᱠᱞᱤᱥᱛᱷᱤᱱᱤᱥ᱾ ᱩᱱᱤ ᱠᱞᱤᱥᱛᱷᱤᱱᱤᱥ ᱥᱚᱠᱨᱮᱴᱤᱥ ᱟᱜ ᱠᱟᱛᱷᱟ ᱟᱸᱡᱚᱢ ᱞᱟᱹᱜᱤᱫ ᱛᱮ 10 ᱢᱟᱭᱤᱞ ᱥᱟᱺᱜᱤᱧ ᱠᱷᱚᱱ ᱩᱱᱤ ᱛᱟᱲᱟᱢ ᱠᱟᱛᱮ ᱵᱤᱨ ᱵᱩᱨᱩ ᱱᱟᱞᱟ ᱠᱚ ᱛᱟᱞᱚᱢ ᱯᱟᱨᱚᱢ ᱠᱟᱛᱮ ᱩᱱᱤᱭᱟᱜ ᱠᱟᱛᱷᱟ ᱟᱸᱡᱚᱢ ᱞᱟᱹᱜᱤᱫ ᱮ ᱦᱤᱡᱩᱜ ᱛᱟᱦᱮᱸᱫᱼᱟ᱾ ᱩᱱᱤᱭᱟᱜ ᱠᱟᱛᱷᱟ ᱟᱸᱡᱚᱢ ᱞᱟᱹᱜᱤᱫ ᱫᱤᱱᱟᱹᱢ ᱛᱟᱲᱟᱢ ᱠᱟᱛᱮ ᱦᱤᱡᱩᱜ ᱛᱟᱦᱮᱸᱫᱼᱟᱭ᱾ ᱩᱱᱤ ᱠᱞᱤᱥᱛᱷᱤᱱᱤᱥ ᱟᱨ ᱢᱤᱫᱴᱟᱝ ᱪᱮᱞᱟᱭ ᱛᱟᱦᱮᱸ, ᱠᱞᱤᱥᱛᱷᱤᱱᱤᱥ ᱤᱡ ᱢᱤᱫᱴᱟᱝ ᱪᱮᱞᱟᱭ ᱛᱟᱦᱮᱸ ᱠᱟᱱᱟ, ᱡᱟᱦᱟᱸᱭ ᱫᱚ ᱦᱩᱭᱩᱜ ᱠᱟᱱᱟ ᱰᱟᱭᱡᱚᱱᱤᱥ, ᱰᱟᱭᱡᱮᱱᱤᱥ᱾ ᱰᱟᱭᱡᱮᱱᱤᱥ ᱨᱤᱡ ᱟᱨ ᱢᱤᱫᱴᱟᱝ ᱪᱮᱞᱟ ᱦᱩᱭᱩᱜ ᱠᱟᱱᱟ ᱡᱮᱱᱳ, ᱡᱟᱦᱟᱸ ᱫᱚ ᱟᱵᱚ ᱡᱩᱫᱤ ᱚᱱᱟ ᱫᱚᱨᱥᱚᱱ ᱥᱮ ᱥᱟᱹᱲᱭᱟᱹᱨ ᱨᱮᱵᱚᱱ ᱧᱮᱞᱟ ᱡᱮ ᱱᱩᱭ ᱡᱮᱱᱳ ᱦᱩᱭᱩᱜ ᱠᱟᱱᱟ ᱡᱮᱜᱮᱛ ᱧᱩᱛᱩᱢᱟᱱ ᱢᱤᱫᱴᱟᱝ ᱢᱟᱦᱟ ᱯᱷᱤᱞᱳᱥᱚᱯᱷᱟᱨ, ᱡᱟᱦᱟᱸᱭ ᱫᱚ ᱥᱴᱚᱭᱤᱠ ᱯᱷᱤᱞᱳᱥᱚᱯᱷᱤᱠ ᱨᱮᱱ ᱥᱤᱥᱤᱨᱡᱚᱱᱤᱭᱟᱹ ᱠᱟᱱᱟᱭ᱾ ᱜᱚᱴᱟ ᱨᱳᱢᱟᱱ ᱱᱟᱜᱟᱨ ᱱᱟᱣᱟ ᱫᱤᱥᱟᱹᱭ ᱮᱢᱟᱫ ᱠᱚ ᱛᱟᱦᱮᱸ ᱠᱟᱱᱟ᱾ ᱯᱨᱟᱭ 1000 ᱥᱮᱨᱢᱟ ᱫᱷᱩᱨᱤᱭᱟᱹ ᱩᱱᱤ ᱤᱭᱩᱨᱳᱯ ᱮ ᱵᱷᱟᱹᱲᱩᱢᱵᱟᱜ ᱦᱚᱪᱚ ᱩᱛᱟᱹᱨ ᱞᱮᱫᱟ᱾ ᱟᱫᱚ ᱱᱚᱜᱼᱚᱭ ᱡᱮ ᱱᱩᱠᱩ ᱜᱚᱢᱠᱮ ᱠᱚ, ᱱᱩᱠᱩ ᱜᱩᱨᱩ ᱠᱚ, ᱱᱩᱠᱩ ᱜᱩᱨᱩ ᱠᱚᱣᱟᱜ ᱥᱮ ᱱᱩᱠᱩ ᱢᱟᱪᱮᱫ ᱠᱚᱣᱟᱜ ᱛᱤᱱᱟᱹᱜ ᱡᱮᱠᱚ ᱢᱟᱨᱟᱝᱟ, ᱛᱮᱦᱮᱧ ᱡᱟᱦᱟᱸᱭ ᱠᱚᱣᱟᱜ ᱧᱩᱛᱩᱢ ᱟᱵᱚ ᱢᱚᱴᱟ ᱢᱚᱴᱟ ᱱᱟᱰᱨᱤ ᱛᱮᱵᱚᱱ ᱨᱚᱲᱟ, ᱩᱱᱠᱩ ᱠᱚᱫᱚ ᱟᱨ ᱚᱠᱚᱭ? ᱩᱱᱠᱩ ᱠᱚᱫᱚ ᱥᱚᱠᱨᱮᱴᱤᱥ, ᱩᱱᱠᱩ ᱠᱚᱫᱚ ᱨᱚᱜᱷᱩᱱᱟᱛᱷ ᱢᱩᱨᱢᱩ, ᱩᱱᱠᱩ ᱠᱚᱫᱚ ᱨᱟᱢᱪᱟᱸᱫᱽ, ᱥᱟᱫᱷᱩ ᱨᱟᱢᱪᱟᱸᱫᱽ, ᱩᱱᱠᱩ ᱠᱚᱫᱚ ᱤᱥᱥᱚᱨ ᱪᱚᱱᱫᱨᱚ, ᱩᱱᱠᱩ ᱠᱚᱫᱚ ᱯᱚᱱᱰᱤᱛ ᱵᱤᱫᱽᱫᱟᱥᱟᱜᱚᱨ, ᱥᱟᱱᱟᱢ ᱠᱚᱜᱮ ᱱᱩᱠᱩ ᱫᱚ ᱢᱤᱫᱴᱟᱝ ᱢᱟᱱᱣᱟ ᱡᱟᱹᱛ ᱨᱮᱱ ᱢᱟᱪᱮᱫ ᱠᱟᱱᱟ ᱠᱚ᱾ ᱥᱟᱱᱟᱢ ᱜᱮ ᱢᱟᱱᱣᱟ ᱡᱟᱹᱛ ᱨᱮᱱ ᱢᱟᱪᱮᱫ᱾ ᱢᱟᱪᱮᱫ ᱢᱮᱱᱮᱫ ᱢᱟᱱᱣᱟ ᱡᱟᱹᱛ ᱨᱮᱱ ᱢᱤᱫᱴᱟᱝ ᱵᱤᱥᱤ ᱡᱟᱝ ᱥᱮ ᱵᱮᱠᱵᱳᱱ, ᱡᱟᱦᱟᱸᱭ ᱫᱚ ᱡᱩᱜᱽ ᱠᱷᱚᱱ ᱡᱩᱜᱽ ᱱᱚᱣᱟ ᱡᱟᱹᱛ ᱨᱮᱭᱟᱜ ᱵᱤᱥᱤ ᱡᱟᱝ ᱥᱮ ᱢᱮᱨᱩᱫᱚᱱᱰᱚ ᱥᱚᱡᱷᱮ ᱠᱟᱛᱮ ᱠᱚ ᱫᱚᱦᱚ ᱫᱟᱲᱮᱭᱟᱜᱼᱟ᱾ ᱛᱮᱦᱮᱧ ᱞᱮᱠᱟᱱ ᱫᱤᱱ ᱨᱮ ᱢᱟᱪᱮᱫ ᱟᱨ ᱩᱱᱠᱩ ᱯᱟᱹᱴᱷᱩᱣᱟᱹ ᱠᱚ ᱡᱮ ᱢᱤᱫᱴᱟᱝ ᱢᱩᱫᱽᱨᱮ ᱡᱟᱦᱟᱸ ᱢᱤᱫᱴᱟᱝ ᱥᱟᱹᱜᱟᱹᱭ ᱢᱮᱱᱟᱜᱼᱟ, ᱚᱱᱟ ᱥᱟᱹᱜᱟᱹᱭ ᱫᱚ ᱢᱤᱫ ᱫᱷᱟᱣ ᱢᱟᱪᱮᱫ ᱞᱮᱱᱠᱷᱟᱱ ᱥᱟᱨᱟ ᱡᱤᱭᱚᱱ ᱜᱮ ᱩᱱᱤ ᱫᱚ ᱢᱟᱪᱮᱫ ᱟᱠᱟ ᱜᱮ ᱛᱟᱦᱮᱱᱟᱭ᱾ ᱟᱨ ᱡᱟᱦᱟᱸᱭ ᱢᱤᱫᱴᱟᱝ ᱯᱟᱹᱴᱷᱩᱣᱟᱹ ᱢᱟᱪᱮᱫ ᱴᱷᱮᱱᱮ ᱯᱟᱹᱴᱷᱩᱣᱟᱹ ᱞᱮᱱᱠᱷᱟᱱ ᱩᱱᱤ ᱫᱚ ᱥᱟᱨᱟ ᱡᱤᱭᱚᱱ ᱜᱮ ᱯᱟᱹᱴᱷᱩᱣᱟᱹ ᱟᱠᱟᱭ ᱛᱟᱦᱮᱱᱟ᱾ ᱩᱱᱤ ᱜᱚᱢᱠᱮ ᱴᱷᱮᱱ ᱫᱚ ᱯᱟᱹᱴᱷᱩᱣᱟᱹ ᱠᱟᱛᱮ ᱜᱮᱭ ᱛᱟᱦᱮᱸ ᱩᱛᱟᱹᱨᱚᱜᱼᱟ᱾ ᱚᱱᱟᱛᱮ ᱢᱟᱪᱮᱫ ᱢᱟᱦᱟ ᱨᱮ ᱢᱟᱪᱮᱫᱟᱜ ᱠᱷᱚᱵᱚᱨ ᱦᱟᱛᱟᱣ, ᱢᱟᱪᱮᱫ ᱢᱤᱫ ᱫᱷᱟᱣ ᱯᱷᱳᱱ, ᱱᱚᱣᱟ ᱠᱚᱫᱚ ᱮᱠᱟᱞ ᱞᱟᱹᱠᱛᱤ ᱠᱟᱱᱟ ᱢᱤᱫᱴᱟᱝ ᱯᱟᱹᱴᱷᱩᱣᱟᱹᱣᱟᱜ᱾ ᱢᱟᱪᱮᱫ ᱯᱟᱹᱴᱷᱩᱣᱟᱹᱣᱟᱜ ᱥᱟᱹᱜᱟᱹᱭ ᱛᱤᱥ ᱨᱮᱦᱚᱸ ᱵᱟᱝ ᱨᱟᱹᱯᱩᱫᱚᱜᱼᱟ᱾ ᱛᱚᱲᱮ ᱥᱩᱛᱟᱹᱢ ᱨᱮ ᱵᱮᱫᱷᱟᱣ ᱩᱨᱤᱡ ᱠᱚᱜᱼᱟ ᱛᱚᱲᱮ ᱥᱩᱛᱟᱹᱢ ᱛᱮ, ᱡᱟᱦᱟᱸ ᱫᱚ ᱛᱚᱲᱮ ᱥᱩᱛᱟᱹᱢ ᱫᱚ ᱚᱠᱟ, ᱡᱟᱦᱟᱸ ᱫᱚ ᱵᱟᱝ ᱧᱮᱞ ᱧᱟᱢᱚᱜᱼᱟ, ᱚᱱᱟ ᱛᱚᱲᱮ ᱥᱩᱛᱟᱹᱢ ᱛᱮ ᱵᱮᱫᱷᱟᱣ ᱩᱨᱤᱡ ᱠᱚᱜᱼᱟ᱾ ᱚᱱᱟᱛᱮ ᱢᱟᱪᱮᱫ ᱠᱚᱣᱟᱜ ᱪᱟᱹᱠᱨᱤ ᱫᱚ ᱵᱟᱝ ᱠᱟᱱᱟ᱾ ᱢᱟᱪᱮᱫ ᱠᱚᱣᱟᱜ ᱪᱟᱹᱠᱨᱤ ᱫᱚ ᱢᱤᱫ ᱞᱮᱠᱟᱱ ᱵᱨᱚᱛᱚ ᱥᱮ ᱟᱵᱚ ᱫᱚ ᱩᱯᱟᱹᱥ ᱛᱤᱨᱟᱹᱥ ᱵᱚᱱ ᱢᱮᱱ ᱫᱟᱲᱮᱭᱟᱜᱼᱟ, ᱡᱟᱦᱟᱸ ᱫᱚ ᱛᱤᱥ ᱦᱚᱸ ᱢᱟᱪᱮᱫ ᱠᱚ ᱵᱟᱠᱚ ᱵᱤᱫᱟᱹᱭ ᱫᱟᱲᱮᱭᱟᱜᱼᱟ᱾ ᱱᱚᱣᱟ ᱩᱯᱟᱹᱥ ᱛᱤᱨᱟᱹᱥ ᱛᱤᱥ ᱨᱮᱦᱚᱸ ᱵᱟᱝ ᱵᱤᱫᱟᱹᱭᱚᱜᱼᱟ᱾ ᱤᱧ ᱢᱤᱫᱴᱟᱝ ᱦᱚᱸᱜᱼᱚ ᱱᱟ ᱦᱩᱰᱤᱧ ᱧᱚᱜ ᱠᱟᱹᱦᱱᱤ ᱛᱟᱞᱟ ᱥᱮ ᱜᱚᱞᱯᱚ ᱛᱟᱞᱟᱛᱮ ᱱᱚᱣᱟ ᱨᱮᱭᱟᱜ ᱢᱤᱫᱴᱟᱝ ᱟᱥᱚᱞ ᱠᱟᱛᱷᱟᱧ ᱥᱚᱫᱚᱨ ᱨᱮᱱᱟᱜ ᱤᱧ ᱨᱤᱠᱟᱹᱭᱮᱫᱼᱟ᱾ ᱚᱱᱟ ᱫᱚ ᱱᱚᱝᱠᱟ, ᱟᱥᱚᱞ ᱨᱮᱫᱚ ᱟᱵᱚ ᱢᱮᱱᱮᱫ ᱢᱟᱪᱮᱫ ᱠᱚᱫᱚ ᱟᱭᱢᱟ ᱩᱱᱠᱩ ᱱᱟᱭᱚᱠ ᱵᱟᱠᱚ ᱢᱮᱛᱟ ᱠᱚᱣᱟ, ᱦᱤᱨᱳ, ᱩᱱᱠᱩ ᱦᱤᱨᱳ ᱠᱚ ᱢᱩᱫᱽ ᱨᱮᱱ ᱢᱤᱫᱴᱟᱝ ᱥᱚᱨᱮᱥ ᱦᱤᱨᱳ ᱫᱚ ᱠᱟᱱᱟ ᱠᱚ ᱢᱟᱪᱮᱫ᱾ ᱪᱮᱫᱟᱜ ᱥᱮ ᱦᱤᱨᱳᱧ ᱢᱮᱱᱟᱜᱼᱟ, ᱪᱮᱫᱟᱜ ᱥᱮ ᱡᱮ ᱯᱟᱹᱴᱷᱩᱣᱟᱹ ᱠᱚ ᱟᱹᱰᱤ ᱥᱟᱺᱜᱤᱧ ᱠᱷᱚᱱ ᱚᱱᱟ ᱠᱚᱞᱮᱡᱽ ᱨᱮ ᱦᱮᱡ ᱠᱟᱛᱮ, ᱥᱠᱩᱞ ᱨᱮ ᱦᱮᱡ ᱠᱟᱛᱮ ᱩᱱᱠᱩ ᱯᱟᱹᱴᱷᱩᱣᱟᱹ ᱠᱚᱣᱟᱜ ᱠᱟᱛᱷᱟ ᱠᱚ ᱟᱸᱡᱚᱢᱟ, ᱴᱷᱮᱱ ᱠᱚ ᱦᱤᱡᱩᱜᱼᱟ ᱟᱨ ᱠᱟᱛᱷᱟ ᱠᱚ ᱟᱸᱡᱚᱢᱟ᱾ ᱢᱚᱱᱳᱡᱳᱜᱽ ᱠᱟᱛᱮ, ᱢᱟᱱᱮ ᱟᱹᱰᱤ ᱜᱟᱹᱦᱤᱨ ᱢᱚᱱᱮ ᱟᱛᱮ ᱠᱚ ᱟᱸᱡᱚᱢᱟ᱾ ᱠᱟᱛᱷᱟ ᱠᱚ ᱟᱸᱡᱚᱢ ᱨᱮ ᱜᱚᱢᱠᱮᱭᱟᱜ ᱟᱪᱟᱨ ᱟᱪᱚᱨᱚᱱ, ᱦᱚᱲᱢᱚ ᱨᱮᱭᱟᱜ ᱯᱟᱹᱨᱥᱤ, ᱢᱟᱱᱮ ᱵᱚᱰᱤ ᱚᱯᱷ ᱞᱮᱝᱜᱩᱭᱮᱡᱽ, ᱢᱚᱱᱮ ᱠᱚ ᱟᱹᱛᱤᱧ ᱛᱟᱠᱚᱣᱟ ᱟᱠᱚᱣᱟᱜ ᱢᱚᱱᱮ ᱵᱷᱤᱛᱤᱨ ᱨᱮ᱾ ᱥᱟᱱᱟᱢᱟᱜ ᱜᱮ ᱩᱱᱠᱩ ᱠᱚ ᱜᱩᱭᱩᱨ ᱠᱚᱜᱼᱟ, ᱩᱱᱠᱩᱣᱟᱜ ᱠᱟᱛᱷᱟ ᱨᱮᱠᱚ, ᱩᱱᱠᱩᱣᱟᱜ ᱚᱱᱩᱥᱚᱨᱚᱱ, ᱩᱱᱠᱩᱣᱟᱜ ᱟᱪᱟᱨᱚᱱ ᱚᱱᱩᱥᱚᱨᱚᱱ ᱨᱮ ᱪᱟᱦᱟᱵ ᱠᱟᱛᱮ ᱠᱚ ᱟᱸᱡᱚᱢᱟ, ᱠᱟᱛᱷᱟ ᱠᱚ ᱟᱸᱡᱚᱢᱟ᱾ ᱯᱟᱹᱴᱷᱩᱣᱟᱹ ᱴᱷᱮᱱ ᱩᱱᱫᱚ ᱢᱟᱪᱮᱫ ᱫᱚ ᱢᱤᱫᱴᱮᱱ ᱦᱤᱨᱳ ᱪᱷᱟᱲᱟ ᱟᱫᱚ ᱪᱤᱞᱤᱭ ᱦᱩᱭᱩᱜᱼᱟ? ᱡᱟᱦᱟᱸᱭ ᱦᱤᱨᱳ ᱫᱚ ᱥᱤᱱᱮᱢᱟ ᱨᱮᱱ ᱦᱤᱨᱳ ᱦᱚᱸ ᱦᱟᱹᱨ ᱠᱚ ᱢᱟᱱᱟᱣᱟ ᱢᱟᱪᱮᱫ ᱴᱷᱮᱱ ᱫᱚ᱾ ᱟᱫᱚ ᱦᱚᱸᱜᱼᱚ ᱱᱚᱣᱟ ᱢᱟᱪᱮᱫ ᱨᱮᱭᱟᱜ ᱠᱟᱛᱷᱟ ᱤᱧᱟᱹᱜ ᱦᱩᱰᱤᱧ ᱢᱤᱫᱴᱮᱱ ᱜᱚᱞᱯᱚ ᱛᱟᱞᱟᱛᱤᱧ ᱞᱟᱹᱭᱟ᱾ ᱟᱫᱚ ᱜᱚᱞᱯᱚ ᱫᱚ ᱱᱚᱝᱠᱟ ᱡᱮ ᱟᱥᱚᱞᱮ ᱩᱱᱤ ᱯᱟᱹᱴᱷᱩᱣᱟᱹ ᱡᱚᱠᱷᱚᱱ ᱟᱛᱳ ᱫᱤᱥᱚᱢ ᱠᱷᱚᱱᱮ ᱦᱮᱡ ᱟᱠᱟᱱᱟ, ᱦᱤᱡᱩᱜᱼᱟ, ᱩᱱᱤ ᱯᱨᱚᱛᱛᱮᱠᱴᱤ ᱠᱟᱛᱷᱟ ᱢᱟᱪᱮᱫᱟᱜ ᱩᱫᱟᱦᱚᱨᱚᱱ ᱞᱮᱠᱟᱛᱮ ᱡᱤᱭᱚᱱ ᱨᱮᱭ ᱜᱚᱜ ᱟᱠᱟᱫᱟ᱾ ᱚᱱᱟᱛᱮ ᱤᱧ ᱪᱮᱛᱟᱱ ᱨᱮ ᱥᱮ ᱢᱟᱪᱮᱫ ᱪᱮᱛᱟᱱ ᱨᱮ ᱟᱡ ᱟᱡ ᱛᱮᱜᱮ ᱢᱤᱫᱴᱮᱱ ᱟᱞᱟᱫᱟ ᱥᱤᱨᱡᱚᱱᱚᱜᱼᱟ᱾ ᱛᱚ ᱚᱱᱟ ᱥᱤᱨᱡᱚᱱ ᱨᱮᱭᱟᱜ ᱠᱟᱛᱷᱟ ᱪᱮᱫ ᱞᱮᱠᱟ? ᱚᱱᱟ ᱦᱩᱰᱤᱧ ᱠᱟᱹᱦᱱᱤ ᱫᱚ ᱱᱚᱝᱠᱟ ᱡᱮ ᱢᱤᱫ ᱫᱤᱱ ᱱᱮᱜᱮ ᱢᱤᱫᱴᱮᱱ ᱥᱠᱩᱴᱤᱧ ᱦᱟᱛᱟᱣ ᱠᱟᱫᱟ᱾ ᱥᱠᱩᱴᱤ ᱦᱟᱛᱟᱣ ᱠᱟᱛᱮ ᱩᱱᱫᱚ ᱚᱱᱟ ᱠᱳᱨᱳᱱᱟ ᱨᱮᱭᱟᱜ ᱯᱨᱚᱵᱷᱟᱵᱽ ᱪᱟᱞᱟᱜ ᱠᱟᱱ ᱛᱟᱦᱮᱸᱫᱼᱟ᱾ ᱟᱫᱚ ᱚᱱᱟ ᱥᱠᱩᱴᱤ ᱛᱮ ᱤᱧᱟᱹᱜ ᱚᱱᱟ ᱠᱚᱞᱮᱡᱽ ᱠᱷᱚᱱ ᱚᱲᱟᱜ ᱫᱤᱥᱚᱢ ᱫᱚ ᱯᱨᱟᱭ 200 ᱠᱤᱞᱳᱢᱤᱴᱟᱨ᱾ ᱱᱚᱣᱟ ᱦᱚᱨ ᱚᱱᱟ ᱥᱠᱩᱴᱤ ᱛᱮᱜᱮᱧ ᱠᱷᱟᱴᱚ ᱤᱫᱤᱭᱮᱫ ᱛᱟᱦᱮᱸᱫ᱾ ᱴᱷᱤᱠ ᱚᱱᱟ ᱵᱟᱸᱠᱩᱲᱟ ᱨᱮᱭᱟᱜ ᱱᱚᱣᱟ ᱫᱷᱟᱨᱮ ᱢᱤᱫᱴᱮᱱ ᱚᱱᱟ ᱵᱨᱤᱡᱽ ᱴᱷᱮᱱ ᱚᱸᱰᱮ RTO officer ᱢᱮᱱ ᱩᱱᱠᱩ ᱜᱟᱹᱰᱤ ᱠᱚ ᱪᱮᱠ ᱮᱫᱟ᱾ ᱤᱧ ᱢᱟ ᱱᱟᱣᱟ ᱜᱟᱹᱰᱤ ᱛᱤᱧ, ᱛᱚ ᱡᱷᱚᱛᱚ ᱠᱟᱜᱚᱡᱽ ᱜᱮ ᱢᱮᱱᱟᱜᱼᱟ, ᱢᱮᱱᱠᱷᱟᱱ ᱞᱟᱭᱥᱮᱱᱥ ᱫᱚ ᱵᱟᱹᱱᱩᱜ ᱛᱤᱧᱟ᱾ ᱟᱨ ᱚᱱᱟ ᱜᱟᱹᱰᱤ ᱨᱮᱱᱟᱜ ᱞᱟᱦᱟᱨᱮ ᱢᱤᱫᱴᱮᱱ ᱚᱞ ᱠᱚᱨᱟ ᱢᱮᱱᱟᱜᱼᱟ ᱯᱨᱚᱯᱷᱮᱥᱟᱨ ᱧᱩᱛᱩᱢ ᱛᱮ᱾ ᱛᱚ ᱡᱷᱚᱛᱚ ᱜᱟᱹᱰᱤ ᱠᱚ ᱛᱤᱸᱜᱩ ᱟᱠᱟᱫᱟ᱾ RTO officer ᱜᱮᱴ ᱜᱮᱴ ᱠᱟᱛᱮ ᱵᱩᱴ ᱨᱮᱭᱟᱜ ᱥᱟᱰᱮ ᱟᱛᱮ ᱞᱟᱦᱟ ᱥᱮᱫ ᱮ ᱛᱟᱲᱟᱢ ᱟᱹᱜᱩᱭᱮᱫᱼᱟ ᱟᱨ ᱪᱮᱠ ᱟᱹᱜᱩᱭᱮᱫ ᱛᱟᱠᱚᱣᱟᱭ ᱠᱟᱜᱚᱡᱽ ᱠᱚ᱾ ᱟᱨ ᱡᱟᱦᱟᱸᱭ ᱠᱚᱣᱟᱜ ᱵᱷᱩᱞ ᱵᱷᱟᱞᱮ ᱧᱟᱢᱮᱫᱼᱟ, ᱩᱱᱠᱩ ᱠᱚᱫᱚ ᱡᱩᱨᱤᱢᱟᱱᱟᱭᱮᱫ ᱠᱚᱣᱟᱭ᱾ ᱪᱮᱫ ᱠᱚᱪᱚᱭ ᱚᱞ ᱟᱛᱟ ᱠᱚ ᱠᱟᱱᱟ, ᱱᱚᱣᱟᱧ ᱧᱮᱞᱮᱜᱼᱟ᱾ ᱤᱧ ᱢᱟ ᱩᱱᱤ ᱧᱮᱞᱛᱮ ᱤᱧᱟᱹᱜ ᱥᱟᱺᱜᱤᱧ ᱠᱷᱚᱱᱤᱧ ᱧᱮᱞ ᱧᱟᱢᱮ ᱠᱟᱱᱟ, ᱤᱧᱟᱹᱜ ᱠᱚᱲᱟᱢ ᱫᱚ ᱫᱷᱚᱲᱟᱠ ᱫᱷᱚᱲᱟᱠᱚᱜ ᱠᱟᱱᱟ, ᱫᱷᱚᱲᱟᱠ ᱫᱷᱚᱲᱟᱠᱚᱜ ᱠᱟᱱᱟ᱾ ᱡᱚᱠᱷᱚᱱ ᱜᱮ ᱥᱩᱨ ᱥᱮᱫ ᱮ ᱦᱤᱡᱩᱜ ᱠᱟᱱᱟ, ᱤᱧ ᱫᱩᱧ ᱵᱷᱟᱱᱮᱜᱼᱟ ᱡᱮ ᱤᱧ ᱫᱚ ᱡᱷᱚᱛᱚ ᱠᱤᱪᱷᱩ ᱴᱷᱤᱠ ᱜᱮᱛᱤᱧᱟ, ᱯᱨᱚᱠᱨᱤᱛᱤ ᱨᱮᱭᱟᱜ ᱫᱨᱤᱥᱥᱚᱧ ᱧᱮᱞᱮᱜᱼᱟ᱾ ᱡᱚᱛᱚ ᱜᱮ ᱦᱤᱡᱩᱜ ᱠᱟᱱᱟ, ᱚᱴᱟᱜ ᱥᱮᱫ ᱤᱧ ᱠᱚᱭᱚᱜ ᱠᱟᱫᱟ, ᱢᱚᱱᱮ ᱠᱚᱫᱚ ᱡᱷᱚᱛᱚ ᱠᱤᱪᱷᱩ ᱜᱮ ᱴᱷᱤᱠ ᱜᱮᱛᱤᱧᱟ, ᱚᱱᱠᱟᱧ ᱤᱧᱟᱹᱜ ᱢᱚᱱᱮ ᱛᱮᱫᱚᱧ ᱞᱟᱹᱭᱮᱜᱼᱟ᱾ ᱡᱚᱠᱷᱚᱱ ᱟᱸᱡᱚᱢ ᱧᱟᱢ ᱤᱧᱟᱹᱜ ᱥᱩᱨ ᱨᱮ ᱦᱮᱡ ᱟᱠᱟᱱᱟᱭ, ᱦᱮᱡ ᱠᱟᱛᱮᱧ ᱡᱚᱠᱷᱚᱱ ᱟᱡ ᱥᱮᱫ ᱤᱧ ᱠᱚᱭᱚᱜ ᱠᱮᱫᱟ, ᱠᱚᱭᱚᱜ ᱠᱟᱛᱮ ᱞᱟᱸᱫᱟ ᱠᱟᱛᱮ ᱞᱟᱹᱭ ᱜᱚᱫ ᱠᱮᱫᱟ, "ᱳ ᱜᱚᱢᱠᱮ, ᱡᱚᱦᱟᱨ ᱜᱮ ᱜᱚᱢᱠᱮ, ᱚᱠᱟᱛᱮᱢ ᱪᱟᱞᱟᱜᱼᱟ?" ᱟᱫᱚᱧ ᱞᱟᱹᱭ ᱟᱫᱮᱭᱟ, ᱚᱱᱮ ᱡᱮ ᱜᱮᱴ ᱜᱮᱴ, ᱜᱮᱴ ᱜᱮᱴ ᱛᱟᱲᱟᱢ, ᱜᱮᱴ ᱜᱮᱴ ᱟᱭᱟᱜ ᱢᱤᱫᱴᱟᱝ ᱦᱚᱲᱢᱚ ᱨᱮᱭᱟᱜ ᱞᱮᱝᱜᱩᱭᱮᱡᱽ, ᱡᱷᱚᱛᱚ ᱠᱚ ᱵᱚᱛᱚᱨᱚᱜ ᱠᱟᱱᱟ᱾ ᱢᱮᱱᱠᱷᱟᱱ ᱤᱧ ᱴᱷᱮᱱ ᱦᱮᱡ ᱠᱟᱛᱮ ᱩᱱᱤ, ᱤᱧᱤᱡ ᱦᱟᱱᱮ ᱞᱟᱦᱟ ᱯᱟᱹᱴᱷᱩᱣᱟᱹ ᱨᱤᱱᱤᱡ RTO officer ᱨᱤᱱᱤᱡ ᱩᱱᱤ ᱠᱟᱱᱟᱭ᱾ ᱮᱠᱵᱟᱨᱮ ᱱᱚᱝᱠᱟ ᱡᱷᱚᱛᱚ ᱠᱤᱪᱷᱩ ᱪᱟᱵᱟᱭᱮᱱ ᱛᱟᱭᱟ, ᱚᱱᱟ ᱜᱮᱴ ᱜᱮᱴ ᱦᱚᱸ ᱪᱟᱵᱟᱭᱮᱱ ᱛᱟᱭᱟ, ᱡᱷᱚᱛᱚ ᱠᱤᱪᱷᱩ ᱪᱟᱵᱟᱭᱮᱱ ᱛᱟᱭᱟ, ᱢᱚᱱᱮ ᱦᱩᱭᱱᱟ ᱢᱤᱫᱴᱮᱱ ᱞᱚᱥᱚᱫ ᱨᱮ ᱯᱚᱨᱤᱱᱚᱛᱚᱭᱮᱱᱟ᱾ ᱛᱚ ᱟᱥᱚᱞᱮ ᱩᱱᱤ ᱯᱟᱹᱴᱷᱩᱣᱟᱹ ᱤᱧᱤᱡ ᱯᱟᱹᱴᱷᱩᱣᱟᱹ ᱠᱟᱱᱟᱭ, ᱱᱤᱛ ᱩᱱᱤ RTO officer ᱠᱟᱱᱟᱭ, ᱢᱮᱱᱠᱷᱟᱱ ᱧᱮᱞ ᱛᱚᱨᱟ ᱜᱮ ᱩᱱᱤ ᱩᱭᱦᱟᱹᱨᱟᱫ ᱛᱟᱭᱟ ᱡᱮ ᱩᱱᱤ ᱢᱟ ᱜᱚᱢᱠᱮ ᱠᱟᱱᱟᱭ, ᱪᱮᱫ ᱦᱚᱸ ᱵᱟᱭ ᱠᱩᱞᱤ ᱞᱤᱫᱤᱧᱟ, ᱤᱧ ᱫᱚᱭ ᱟᱲᱟᱜ ᱜᱤᱰᱤ ᱠᱟᱫᱤᱧᱟ᱾ ᱟᱥᱚᱞᱮ ᱪᱮᱫᱟᱜ ᱩᱱᱤ ᱯᱟᱹᱴᱷᱩᱣᱟᱹ ᱡᱚᱠᱷᱚᱱ ᱟᱹᱛᱩ ᱫᱤᱥᱚᱢ ᱠᱷᱚᱱ ᱦᱮᱡ ᱞᱮᱱᱟ ᱤᱧᱟᱹᱜ ᱚᱱᱟ ᱠᱚᱞᱮᱡᱽ ᱨᱮ, ᱩᱱᱤᱭᱟᱜ ᱥᱟᱱᱟᱢ ᱠᱟᱛᱷᱟ, ᱤᱧᱟᱹᱜ ᱥᱟᱱᱟᱢ ᱠᱟᱛᱷᱟ ᱟᱡ ᱩᱫᱟᱦᱚᱨᱚᱱ ᱞᱮᱠᱟᱛᱮ ᱩᱱᱤ ᱡᱤᱭᱚᱱ ᱨᱮ ᱜᱚᱜ ᱠᱟᱛᱮ ᱩᱱ ᱜᱷᱟᱹᱲᱤᱡ ᱱᱤᱛ ᱦᱚᱸᱭ ᱢᱮᱱᱟᱭ ᱜᱮᱭᱟ᱾ ᱤᱧ ᱪᱮᱛᱟᱱ ᱨᱮ ᱢᱟᱹᱱ ᱡᱮ ᱡᱟᱦᱟᱸ ᱥᱤᱨᱡᱟᱹᱣ ᱞᱮᱱ ᱛᱟᱭᱟ ᱩᱱ ᱡᱚᱦᱚᱜ, ᱱᱤᱛ ᱦᱚᱸ ᱚᱱᱟ ᱢᱟᱹᱱ ᱟᱪᱠᱟ ᱛᱮᱜᱮ ᱜᱩᱴᱩᱧ ᱨᱟᱠᱟᱵ ᱟᱫᱮᱭᱟ᱾ ᱪᱮᱫᱟᱜ? ᱚᱱᱮ ᱡᱮ ᱯᱟᱹᱴᱷᱩᱣᱟᱹ ᱠᱚ ᱟᱵᱚ ᱥᱟᱢᱟᱝ ᱨᱮ, ᱢᱟᱪᱮᱫ ᱥᱟᱢᱟᱝ ᱨᱮ ᱛᱟᱦᱮᱸ ᱠᱟᱱᱟ ᱠᱚ ᱟᱹᱰᱤ ᱫᱤᱱ, ᱟᱹᱰᱤ ᱫᱤᱱ ᱠᱚ ᱯᱟᱲᱦᱟᱣ ᱠᱟᱱ, ᱯᱟᱲᱦᱟᱣ ᱠᱟᱛᱮ ᱟᱡ ᱵᱷᱤᱛᱨᱤ ᱨᱮ ᱡᱟᱦᱟᱸ ᱢᱤᱫᱴᱟᱝ ᱩᱢᱩᱞ ᱯᱟᱲᱟᱣ ᱠᱟᱣᱫᱮᱭᱟ ᱱᱤᱡᱮᱨᱟᱜ, ᱚᱱᱟ ᱩᱢᱩᱞ ᱫᱚ ᱛᱤᱥ ᱦᱚᱸ ᱵᱟᱭ ᱥᱟᱦᱟ ᱫᱟᱲᱮ ᱠᱟᱣᱫᱟ, ᱵᱟᱭ ᱦᱤᱲᱤᱧ ᱫᱟᱲᱮ᱾ ᱪᱮᱫᱟᱜ ᱥᱮ ᱠᱞᱟᱥ ᱨᱮ ᱛᱟᱦᱮᱱ ᱚᱠᱛᱮ ᱦᱟᱱᱮ ᱡᱮ ᱢᱤᱫ ᱵᱟᱨ ᱫᱷᱟᱣ ᱵᱚᱦᱚᱜ ᱠᱩᱴᱵᱩᱨ ᱠᱟᱛᱮ ᱧᱚᱜ ᱠᱟᱛᱮ ᱢᱮᱱ ᱠᱟᱜᱼᱟ, ᱢᱟᱱᱮ ᱠᱩᱠᱞᱤ ᱨᱮᱱᱟᱜ ᱞᱟᱹᱱᱟᱹᱭ ᱮ ᱮᱢ ᱠᱟᱜ, ᱩᱱ ᱠᱷᱚᱱ ᱜᱮ ᱟᱭᱟᱜ ᱚᱱᱟ ᱯᱟᱴᱷᱮᱫ ᱢᱟᱪᱮᱫ ᱠᱚᱣᱟᱜ ᱚᱱᱟ ᱤᱭᱟᱹ ᱫᱚ ᱛᱟᱦᱮᱸ ᱤᱫᱤ ᱟᱠᱟᱱ ᱛᱟᱭᱟ᱾ ᱛᱚ ᱱᱚᱜᱼᱚ ᱱᱚᱰᱮ ᱜᱮ ᱢᱟᱪᱮᱫ ᱨᱮᱭᱟᱜ ᱮᱱᱮᱢ᱾ ᱡᱟᱦᱟᱸ ᱨᱮᱜᱮ ᱛᱟᱦᱮᱱ, ᱜᱚᱢᱠᱮ ᱠᱚᱦᱚᱸ ᱩᱱᱤ ᱯᱟᱹᱴᱷᱩᱣᱟᱹ ᱢᱤᱫ ᱫᱷᱟᱣ ᱡᱩᱫᱤ ᱢᱮᱫ ᱥᱮᱫ ᱮ ᱠᱚᱭᱚᱜᱟ, ᱵᱩᱡᱽ ᱧᱟᱢ ᱜᱚᱫᱮᱭᱟ ᱩᱱᱤ ᱫᱚ ᱤᱧᱤᱡ ᱯᱟᱹᱴᱷᱩᱣᱟᱹ ᱠᱟᱱᱟᱭ ᱢᱮᱱᱛᱮ᱾ ᱢᱤᱫᱴᱟᱝ ᱟᱹᱰᱤ ᱜᱟᱹᱦᱤᱨ ᱥᱚᱜᱷᱚᱲᱟᱱ ᱥᱟᱹᱜᱟᱹᱭ ᱯᱟᱹᱴᱷᱩᱣᱟᱹ ᱟᱨ ᱢᱟᱪᱮᱫ ᱵᱷᱤᱛᱤᱨ ᱨᱮ ᱛᱟᱞᱟᱨᱮ ᱛᱟᱦᱮᱱᱟ, ᱡᱟᱦᱟᱸ ᱫᱚ ᱛᱤᱥ ᱦᱚᱸ ᱵᱟᱝ ᱨᱟᱹᱯᱩᱫᱚᱜᱼᱟ᱾ ᱚᱱᱟ ᱯᱟᱹᱴᱷᱩᱣᱟᱹ ᱠᱚ ᱫᱟᱨᱟᱭ ᱛᱮᱦᱚᱸ ᱯᱟᱞᱟᱣ ᱩᱪᱤᱛ ᱠᱟᱱᱟ ᱛᱮᱦᱮᱧ ᱞᱮᱠᱟᱱ ᱫᱤᱱ ᱨᱮ, ᱟᱨ ᱢᱟᱪᱮᱫ ᱠᱚ ᱫᱟᱨᱟᱭ ᱛᱮᱦᱚᱸ ᱚᱱᱟ ᱯᱟᱞᱟᱣ ᱞᱟᱹᱠᱛᱤ ᱠᱟᱱᱟ᱾ ᱦᱟᱱᱮ ᱡᱮ ᱢᱤᱫ ᱫᱷᱟᱣ ᱢᱟᱪᱮᱫ ᱟᱠᱟᱱᱟ, ᱩᱱᱤᱭᱟᱜ ᱰᱟᱠ ᱯᱟᱴ, ᱩᱱᱤᱭᱟᱜ ᱧᱩᱛᱩᱢ, ᱩᱱᱤᱭᱟᱜ ᱩᱥᱩᱞ ᱫᱟᱲᱟᱝ ᱢᱟᱪᱮᱫᱟᱜ ᱫᱚ ᱪᱮᱫ ᱦᱚᱸ ᱵᱟᱹᱱᱩᱜ ᱟᱱᱟᱝ᱾ ᱡᱟᱦᱟᱸ ᱫᱚ ᱡᱷᱚᱛᱚ ᱜᱮ ᱢᱟᱪᱮᱫ ᱫᱚ ᱥᱟᱫᱷᱟᱨᱚᱱ ᱜᱮ, ᱥᱟᱫᱷᱟᱨᱚᱱ ᱵᱷᱤᱛᱤᱨ ᱨᱮᱜᱮ ᱢᱤᱫᱴᱮᱱ ᱚᱥᱟᱫᱷᱟᱨᱚᱱ ᱜᱚᱢᱠᱮ ᱛᱟᱞᱟᱨᱮ ᱛᱟᱦᱮᱱᱟ᱾ ᱢᱮᱱᱠᱷᱟᱱ ᱥᱟᱫᱷᱟᱨᱚᱱ ᱵᱷᱤᱛᱤᱨ ᱡᱮ ᱜᱟᱹᱦᱤᱨ ᱥᱟᱫᱷᱟᱨᱚᱱᱚᱛᱛᱚ ᱢᱮᱱᱟᱜᱼᱟ, ᱱᱚᱜᱼᱚ ᱱᱚᱣᱟ ᱫᱚ ᱩᱱᱠᱩ ᱯᱟᱹᱴᱷᱩᱣᱟᱹ ᱠᱚᱜᱮ ᱜᱚᱢᱠᱮ ᱠᱚ ᱧᱮᱞ ᱞᱮᱠᱷᱟᱱ ᱠᱚ ᱵᱩᱡᱷᱟᱹᱣ ᱧᱟᱢᱟ᱾ ᱟᱞᱮᱭᱟᱜ ᱢᱟᱱᱮ ᱚᱱᱮ ᱢᱟᱪᱮᱫ ᱠᱚᱣᱟᱜ ᱠᱟᱛᱷᱟᱧ ᱞᱟᱹᱭᱮᱜᱼᱟ, ᱡᱮ ᱢᱟᱪᱮᱫ ᱠᱚᱣᱟᱜ ᱢᱤᱫᱴᱟᱝ ᱡᱟᱦᱟᱸ ᱫᱚ ᱢᱤᱫᱴᱟᱝ ᱟᱞᱟᱫᱟ ᱫᱩᱞᱟᱹᱲ ᱢᱮᱱᱟᱜᱼᱟ᱾ ᱢᱟᱪᱮᱫ ᱠᱚᱫᱚ ᱟᱹᱰᱤ ᱢᱟᱨᱟᱝ ᱜᱷᱟᱨᱚᱸᱡᱽ ᱢᱮᱱᱟᱜ ᱛᱟᱠᱚᱣᱟ᱾ ᱤᱧ ᱨᱮᱱ ᱯᱟᱹᱴᱷᱩᱣᱟᱹ ᱢᱮᱱ ᱞᱮᱠᱷᱟᱱ ᱥᱟᱭ ᱜᱮ ᱥᱟᱭ, ᱟᱭᱢᱟ, ᱟᱭᱢᱟ ᱯᱟᱹᱴᱷᱩᱣᱟᱹ ᱢᱮᱱᱟᱜ ᱠᱚᱣᱟ, ᱟᱭᱢᱟ ᱜᱟᱱ ᱠᱚ ᱡᱟᱹᱥᱛᱤᱭᱟ᱾ ᱱᱚᱣᱟ ᱜᱮᱛᱚ ᱜᱷᱟᱨᱚᱸᱡᱽ ᱫᱚ, ᱜᱷᱟᱨᱚᱸᱡᱽ ᱛᱟᱞᱟᱨᱮ ᱵᱟᱧᱪᱟᱣ ᱫᱚ᱾ ᱦᱚᱸᱜᱼᱚᱭ, ᱢᱤᱫᱴᱟᱝ ᱥᱤᱠᱲᱤ, ᱡᱟᱦᱟᱸ ᱫᱚ ᱢᱟᱨᱥᱟᱞ ᱥᱤᱠᱲᱤ, ᱢᱟᱨᱥᱟᱞ ᱰᱟᱦᱟᱨ ᱨᱮᱭᱟᱜ ᱥᱤᱠᱲᱤ ᱢᱟᱭᱟᱛᱮ ᱯᱟᱹᱴᱷᱩᱣᱟᱹ ᱟᱨ ᱜᱚᱢᱠᱮ ᱠᱚᱫᱚ ᱵᱮᱫᱷᱟᱣ ᱠᱚ ᱛᱟᱦᱮᱱᱟ᱾ ᱱᱚᱣᱟ ᱵᱷᱤᱛᱨᱤ ᱨᱮᱜᱮ ᱡᱤᱭᱚᱱ ᱥᱟᱨᱛᱷᱚᱠ ᱢᱮᱱᱟᱜᱼᱟ᱾ ᱟᱹᱰᱤ ᱦᱚᱲ ᱚᱯᱷᱤᱥᱟᱨ ᱜᱮ, ᱟᱹᱰᱤ ᱦᱚᱲ ᱜᱚᱢᱠᱮ ᱜᱮ ᱱᱚᱣᱟ ᱵᱟᱠᱚ ᱟᱸᱜᱚᱪ ᱧᱟᱢᱟ, ᱵᱟᱠᱚ ᱟᱸᱜᱚᱪ ᱧᱟᱢ ᱫᱟᱲᱮ ᱠᱟᱣᱫᱟ᱾ ᱱᱚᱝᱠᱟ ᱠᱟᱛᱮ ᱜᱮ ᱡᱤᱭᱚᱱ ᱫᱚ ᱠᱷᱟᱸᱰᱟᱣᱚᱜ ᱠᱟᱱᱟ᱾ ᱠᱤᱱᱛᱩ ᱠᱷᱩᱵ ᱠᱚᱢ ᱚᱯᱷᱤᱥᱟᱨ ᱜᱮ ᱱᱚᱣᱟ ᱡᱤᱭᱚᱱ ᱫᱚᱠᱚ ᱠᱷᱟᱸᱰᱟᱣ ᱫᱟᱲᱮᱭᱟᱜᱼᱟ᱾ ᱢᱮᱱᱠᱷᱟᱱ ᱡᱮᱛᱮ ᱢᱟᱪᱮᱫ ᱜᱮ ᱡᱩᱫᱤ ᱩᱱᱠᱩ ᱢᱟᱪᱮᱫ ᱞᱮᱠᱟᱱ ᱢᱟᱪᱮᱫ ᱠᱚ ᱦᱩᱭᱩᱜᱼᱟ, ᱛᱟᱦᱚᱞᱮ ᱱᱚᱝᱠᱟᱱ ᱡᱤᱭᱚᱱ ᱩᱯᱚᱵᱷᱳᱜᱽ ᱫᱚᱠᱚ ᱫᱟᱲᱮ ᱠᱮᱭᱟ᱾ ᱱᱚᱜᱼᱚᱭ ᱡᱮ ᱦᱟᱡᱟᱨ ᱦᱟᱡᱟᱨ ᱯᱟᱹᱴᱷᱩᱣᱟᱹ ᱵᱷᱤᱛᱨᱤ ᱨᱮ ᱥᱮ ᱦᱨᱤᱫᱚᱭ ᱛᱟᱞᱟᱨᱮ ᱵᱟᱧᱪᱟᱣ ᱛᱟᱦᱮᱱ ᱢᱟᱪᱮᱫ ᱠᱚᱠᱚ ᱵᱟᱧᱪᱟᱣ ᱛᱟᱦᱮᱱᱟ᱾ ᱱᱚᱰᱮ ᱢᱤᱫᱴᱮᱱ ᱠᱟᱛᱷᱟ ᱩᱭᱦᱟᱹᱨᱚᱜᱼᱟ, ᱚᱸᱰᱮ ᱨᱚᱵᱤᱱᱫᱨᱚᱱᱟᱛᱷ ᱟᱜ ᱠᱟᱛᱷᱟ᱾ ᱩᱱᱤ ᱢᱮᱱ ᱠᱟᱫᱟᱭ, "মরিতে চাহি না আমি সুন্দর ভুবনে।" ᱢᱮᱱ ᱠᱟᱜᱼᱟᱭ ᱪᱮᱫ ᱞᱮᱠᱟ? "মরিতে চাহি না আমি সুন্দর ভুবনে, মানবের মাঝে আমি বাঁচিবারে চাই।" ᱱᱚᱜᱼᱚᱭ ᱮᱴᱟᱜ ᱦᱚᱲᱟᱜ ᱦᱨᱤᱫᱚᱭ ᱨᱮ ᱵᱟᱧᱪᱟᱣ, ᱮᱴᱟᱜ ᱦᱚᱲᱟᱜ ᱦᱨᱤᱫᱚᱭ ᱨᱮ ᱵᱟᱧᱪᱟᱣ ᱦᱩᱭᱩᱜ ᱜᱮ ᱠᱟᱱᱟ ᱵᱟᱧᱪᱟᱣ ᱫᱚ᱾ ᱚᱱᱟᱛᱮ ᱯᱟᱹᱴᱷᱩᱣᱟᱹ ᱠᱚ ᱟᱨ ᱢᱟᱪᱮᱫ ᱠᱚ ᱮᱴᱟᱜ ᱦᱚᱲᱟᱜ ᱦᱨᱤᱫᱚᱭ ᱨᱮ ᱛᱟᱞᱟᱨᱮ ᱵᱟᱧᱪᱟᱣ ᱠᱟᱛᱮ ᱠᱚ ᱛᱟᱦᱮᱱᱟ ᱡᱩᱜᱽ ᱠᱷᱚᱱ ᱡᱩᱜᱽ ᱡᱟᱯᱟᱜ᱾ ᱚᱱᱟ ᱥᱮᱫ ᱠᱷᱚᱱ ᱢᱟᱪᱮᱫ ᱠᱚᱣᱟᱜ ᱡᱤᱭᱚᱱ ᱫᱚ ᱩᱭᱦᱟᱹᱨ ᱞᱮᱠᱷᱟᱱ ᱟᱹᱰᱤ ᱱᱟᱯᱟᱭ ᱡᱤᱭᱚᱱ᱾ ᱢᱟᱪᱮᱫ ᱠᱚᱣᱟᱜ ᱵᱮᱛᱚᱱ ᱫᱚ ᱠᱚᱢ ᱜᱮᱭᱟ, ᱢᱮᱱᱠᱷᱟᱱ ᱢᱟᱹᱱ ᱢᱚᱦᱚᱛ ᱟᱹᱰᱤ ᱞᱟᱯᱷᱟᱝᱟ᱾ ᱚᱱᱟ ᱢᱟᱹᱱ ᱢᱚᱦᱚᱛ ᱵᱟᱧᱪᱟᱣ ᱜᱮ ᱦᱩᱭᱩᱜ ᱠᱟᱱᱟ ᱢᱟᱪᱮᱫ ᱠᱚᱣᱟᱜ ᱢᱟᱨᱟᱝ ᱠᱟᱹᱨᱫᱷᱟᱹᱱᱤ ᱫᱚ᱾ ᱥᱟᱨᱟ ᱡᱮᱜᱮᱛ ᱨᱮᱱ ᱢᱟᱪᱮᱫ ᱠᱚ ᱵᱚᱦᱚᱜ ᱛᱩᱞ ᱠᱟᱛᱮ ᱛᱮᱸᱜᱚ ᱫᱟᱲᱮᱭᱟᱜ ᱢᱟᱠᱚ, ᱟᱨ ᱯᱟᱹᱴᱷᱩᱣᱟᱹ ᱠᱚ ᱢᱟᱪᱮᱫ ᱠᱚ ᱢᱤᱫ ᱠᱟᱛᱮ ᱫᱮᱞᱟᱵᱚᱱ ᱚᱱᱠᱟᱱ ᱢᱤᱫᱴᱟᱝ ᱟᱹᱰᱤ ᱪᱮᱦᱨᱟ ᱜᱷᱟᱨᱚᱸᱡᱽ ᱵᱚᱱ ᱛᱮᱭᱟᱨᱟ, ᱡᱟᱦᱟᱸᱨᱮ ᱥᱤᱧᱚᱛ ᱫᱤᱥᱚᱢ ᱛᱟᱭᱚᱢ ᱥᱮᱫ ᱛᱮ ᱱᱟᱦᱟ ᱠᱟᱨᱛᱮ ᱢᱟᱨᱥᱟᱞ ᱰᱟᱦᱟᱨ ᱛᱮ ᱞᱟᱦᱟᱜ ᱨᱮᱭᱟᱜ ᱦᱚᱨᱮ ᱯᱟᱸᱡᱟ ᱧᱟᱢᱟ᱾ ᱡᱚᱦᱟᱨ᱾